ᱟᱹᱰᱤ ᱫᱩᱠ ᱵᱩᱡᱷᱟᱹᱜ ᱠᱟᱱᱟ, ᱡᱷᱚᱛᱚ ᱦᱤᱱᱫᱤ ᱛᱮᱠᱚ ᱤᱭᱟᱹ ᱠᱮᱫᱟ᱾ ᱛᱟᱦᱚᱞᱮ ᱱᱚᱣᱟ ᱫᱚ ᱪᱮᱫ ᱦᱩᱭᱩᱜ ᱠᱟᱱᱟ? ᱱᱚᱣᱟ ᱠᱤ ᱚᱞᱪᱤᱠᱤ ᱨᱮᱱᱟᱜ 100 ᱥᱮᱨᱢᱟ ᱵᱚᱱ ᱢᱟᱱᱟᱣ ᱮᱫᱟ, ᱥᱮ ᱫᱮᱵᱽᱱᱟᱜᱚᱨᱤ ᱨᱮᱱᱟᱜ ᱥᱟᱱᱛᱟᱲᱤ ᱵᱷᱟᱨᱥᱮᱱ ᱵᱚᱱ ᱯᱟᱲᱦᱟᱣ ᱮᱫᱟ? ᱱᱚᱣᱟ ᱥᱤᱫᱷᱟᱹ ᱜᱩᱨᱩ ᱜᱚᱢᱠᱮ ᱫᱚ ᱧᱩᱛᱩᱢ ᱛᱮ ᱚᱞᱪᱤᱠᱤ ᱛᱮᱦᱮᱧ 100 ᱥᱮᱨᱢᱟ ᱵᱚᱱ ᱢᱟᱱᱟᱣ ᱮᱫᱟ, ᱠᱤᱱᱛᱩ ᱜᱩᱨᱩ ᱜᱚᱢᱠᱮ ᱵᱚᱱ ᱚᱯᱚᱢᱟᱱᱮ ᱠᱟᱱ ᱞᱮᱠᱟ ᱱᱚᱣᱟ ᱥᱤᱫᱷᱟᱹ ᱥᱯᱚᱥᱴᱚ ᱵᱟᱲᱟᱭ ᱧᱟᱢᱚᱜ ᱠᱟᱱᱟ᱾ ᱜᱚᱢᱠᱮ, ᱚᱸᱰᱮ ᱚᱱᱟ ᱨᱮᱠᱚ ᱰᱟᱭᱨᱮᱠᱴ ᱥᱮᱞᱮᱫ ᱠᱚ ᱛᱟᱦᱮᱸ ᱠᱟᱱᱟ, ᱚᱱᱟ ᱢᱚᱫᱽᱫᱷᱮ ᱤᱧ ᱠᱟᱹᱱᱟᱹᱧ, ᱤᱧ ᱪᱷᱟᱲᱟ ᱫᱚ ᱚᱠᱚᱭ ᱦᱚᱸ ᱱᱚᱰᱮ ᱵᱟᱹᱱᱩᱜ ᱠᱚᱣᱟ᱾ ᱥᱟᱭᱤᱰ ᱨᱮ ᱠᱳᱱᱳ ᱵᱮᱱᱟᱨ ᱵᱟᱝ ᱧᱮᱞᱚᱜ ᱠᱟᱱᱟ, ᱡᱟᱦᱟᱸ ᱨᱮ ᱚᱞᱪᱤᱠᱤ ᱛᱮ ᱜᱩᱨᱩ ᱜᱚᱢᱠᱮ ᱪᱮᱫ ᱠᱚᱭ ᱞᱟᱹᱭ ᱠᱟᱫᱟ᱾ ᱱᱚᱜᱼᱚᱭ ᱡᱮᱢᱚᱱᱮ ᱞᱟᱹᱭ ᱫᱟ, ᱫᱟᱨᱮ ᱜᱩᱡᱩᱜ ᱠᱟᱱ ᱧᱮᱞᱛᱮ ᱢᱤᱨᱩ, ᱮᱵᱚᱝ ᱵᱟᱝ ᱵᱟᱲᱟᱭᱟᱱ ᱦᱚᱲ ᱚᱱᱟ ᱚᱞᱪᱤᱠᱤ ᱨᱮᱱᱟᱜ ᱚᱯᱚᱫᱚᱥᱛᱚ ᱦᱩᱭ ᱠᱟᱱᱟ, ᱱᱚᱣᱟ ᱦᱚᱸ ᱵᱟᱠᱚ ᱵᱩᱡᱽ ᱫᱟ᱾ ᱩᱱᱟᱹᱜ ᱤᱧᱟᱹᱜ ᱢᱚᱱᱮ ᱫᱚ ᱴᱷᱤᱠ ᱡᱟᱦᱟᱸᱭ ᱦᱚᱲ ᱠᱚ ᱫᱟᱲᱮᱭᱟᱜᱼᱟ, ᱡᱟᱦᱟᱸᱭ ᱵᱚᱸᱜᱟᱜ ᱵᱟᱭ ᱵᱟᱲᱟᱭᱟ ᱩᱱᱤ ᱦᱚᱲ ᱡᱩᱫᱤᱢ ᱱᱟᱭᱠᱮ ᱠᱟᱭᱟ, ᱡᱟ ᱦᱩᱭᱩᱜᱼᱟ ᱱᱚᱣᱟ ᱫᱚ ᱚᱱᱠᱟ ᱜᱮ ᱦᱩᱭᱩᱜ ᱠᱟᱱᱟ᱾ ᱡᱟᱦᱟᱸᱭ ᱥᱤᱭᱳᱜ ᱵᱟᱭ ᱵᱟᱲᱟᱭᱟ ᱩᱱᱤ ᱡᱩᱫᱤ ᱱᱟᱦᱮᱞ ᱡᱚᱲᱟᱣ ᱢᱮᱛᱟᱭᱟ, ᱰᱟᱝᱨᱟ ᱦᱚᱸᱭ ᱯᱷᱟᱞ ᱦᱚᱪᱚ ᱠᱤᱱᱟ᱾ ᱟᱨ ᱥᱟᱱᱟᱢ ᱠᱚ ᱡᱚᱦᱟᱨ᱾ ᱟᱨ ᱱᱤᱛᱚᱜ ᱡᱟᱦᱟᱸ ᱞᱮᱠᱟ ᱥᱤᱫᱷᱟᱹ ᱢᱮᱱᱟᱜ ᱵᱚᱱᱟ ᱛᱮᱦᱮᱧ CCERT New Delhi ᱡᱟᱦᱟᱸ ᱵᱷᱚᱵᱚᱱ ᱢᱮᱱᱟᱜ ᱛᱟᱭᱟ, ᱵᱟᱝᱠᱷᱟᱱ ᱡᱟᱦᱟᱸ ᱟᱡᱟᱜ ᱴᱨᱮᱱᱤᱝ ᱨᱤᱥᱟᱨᱪ ᱥᱮᱱᱴᱟᱨ ᱡᱟᱦᱟᱸ ᱢᱮᱱᱟᱜ ᱟᱠᱟᱫᱟ, ᱱᱚᱣᱟ ᱴᱷᱟᱶ ᱨᱮ ᱛᱮᱦᱮᱧ ᱚᱞ ᱪᱤᱠᱤ ᱨᱮᱱᱟᱜ 100 ᱥᱮᱨᱢᱟ ᱥᱮᱞᱤᱵᱨᱮᱥᱚᱱ ᱥᱟᱶ ᱥᱟᱶᱛᱮ ᱛᱮᱦᱮᱧ ᱱᱚᱰᱮ ᱟᱭᱢᱟ ᱯᱚᱱᱚᱛ ᱠᱷᱚᱱ ᱦᱮᱡ ᱟᱠᱟᱱ ᱜᱚᱢᱠᱮ ᱠᱚ, ᱢᱟᱱᱚᱛᱟᱱ ᱢᱟᱱᱚᱛᱟᱱᱤ ᱠᱚ ᱛᱮᱦᱮᱧ ᱱᱚᱰᱮ ᱦᱮᱞᱢᱮᱞ ᱨᱮᱠᱚ ᱥᱮᱞᱮᱫ ᱟᱠᱟᱱ ᱛᱟᱦᱮᱸᱫ᱾ ᱟᱨ ᱴᱷᱤᱠ ᱚᱱᱠᱟ ᱜᱮ ᱳᱭᱮᱥᱴ ᱵᱟᱝᱜᱟᱞ ᱠᱷᱚᱱ ᱦᱚᱸ ᱢᱤᱫ ᱜᱚᱢᱠᱮ ᱢᱮᱱᱟᱜ ᱟᱠᱟᱫ ᱠᱤᱱᱟ ᱟᱵᱚ ᱠᱚ ᱥᱟᱞᱟᱜ ᱯᱮᱲᱟ ᱞᱮᱠᱟᱛᱮ᱾ ᱩᱱᱠᱤᱱ ᱴᱷᱮᱱ ᱠᱚ ᱠᱟᱛᱷᱟ ᱵᱚᱱ ᱵᱟᱲᱟᱭᱟ᱾ ᱟᱨ ᱛᱮᱦᱮᱧ ᱱᱚᱣᱟ 100 ᱥᱮᱨᱢᱟ ᱟᱭᱢᱟ ᱴᱚᱴᱷᱟ ᱨᱮᱠᱚ ᱢᱟᱱᱟᱣ ᱠᱮᱫᱟ᱾ ᱛᱮᱦᱮᱧ ᱵᱷᱟᱨᱚᱛ ᱥᱚᱨᱠᱟᱨ ᱛᱮᱦᱮᱧ ᱱᱚᱣᱟ ᱚᱞ ᱪᱤᱠᱤ 100 ᱥᱮᱨᱢᱟ ᱢᱟᱱᱟᱣ ᱨᱮᱱᱟᱝ ᱠᱷᱟᱹᱞᱤ ᱛᱮᱦᱮᱧ ᱨᱟᱹᱥᱠᱟᱹ ᱨᱚᱢᱚᱡᱽ ᱛᱮᱠᱚ ᱢᱟᱱᱟᱣᱮᱫᱼᱟ, ᱥᱮ ᱱᱚᱣᱟ ᱢᱟᱱᱟᱣ ᱯᱟᱹᱪᱷᱞᱟᱹ ᱨᱮ ᱪᱮᱫ ᱚᱱᱠᱟᱱᱟᱜ ᱠᱟᱛᱷᱟ ᱩᱠᱩ ᱫᱚᱦᱚᱜ ᱠᱟᱱᱟ, ᱚᱱᱟ ᱠᱚ ᱵᱟᱨᱮᱛᱮ ᱠᱷᱟᱴᱚ ᱟᱹᱠᱤᱱ ᱴᱷᱮᱱ ᱠᱟᱛᱷᱟ ᱵᱚᱱ ᱵᱟᱲᱟᱭᱟ᱾ ᱟᱹᱠᱤᱱᱟᱜ ᱠᱷᱟᱴᱚ ᱩᱯᱨᱩᱢ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱫᱚ ᱰᱚᱠᱴᱚᱨ ᱥᱩᱵᱳᱫᱷ ᱦᱟᱸᱥᱫᱟ, ᱯᱚᱪᱷᱤᱢ ᱵᱟᱝᱞᱟ ᱯᱚᱱᱚᱛ ᱥᱮᱢᱞᱮᱫ ᱨᱤᱱᱤᱡ ᱢᱟᱲᱛᱮ ᱥᱩᱛᱨᱮᱛ, ᱢᱮᱱᱮᱠ ᱡᱮᱱᱟᱨᱮᱞ ᱥᱮᱠᱨᱮᱴᱟᱨᱤ, ᱮᱵᱚᱝ ᱠᱳᱞᱠᱟᱛᱟ ᱵᱤᱥᱥᱚᱵᱤᱫᱽᱫᱟᱞᱚᱭ ᱨᱤᱱᱤᱡ ᱦᱚᱸ ᱥᱟᱱᱛᱟᱲᱤ ᱨᱤᱱᱤᱡ ᱵᱷᱤᱡᱤᱴᱤᱝ ᱯᱨᱚᱯᱷᱮᱥᱟᱨ ᱠᱟᱱ ᱛᱟᱵᱚᱱᱟᱹᱧ, ᱨᱚᱵᱤᱱᱫᱨᱚ ᱵᱷᱟᱨᱚᱛᱤ ᱨᱮᱦᱚᱸ ᱵᱷᱤᱡᱤᱴᱤᱝ ᱯᱨᱚᱯᱷᱮᱥᱟᱨ᱾ ᱟᱫᱚ ᱛᱮᱦᱮᱧ ᱱᱚᱰᱮ ᱦᱮᱡ ᱦᱩᱭ ᱠᱟᱱᱟ ᱱᱟᱜ ᱠᱷᱟᱡ ᱱᱮᱣᱛᱟ ᱧᱟᱢ ᱠᱟᱛᱮ ᱜᱮ, ᱡᱮ ᱱᱚᱝᱠᱟ ᱚᱞᱪᱤᱠᱤ ᱨᱮᱱᱟᱜ 100 ᱥᱮᱨᱢᱟ ᱢᱟᱱᱟᱣ ᱦᱩᱭᱩᱜ ᱠᱟᱱᱟ, ᱵᱷᱟᱨᱚᱛ ᱥᱚᱨᱠᱟᱨᱟᱜ ᱢᱤᱱᱤᱥᱴᱨᱤ ᱚᱯᱷ ᱠᱟᱞᱪᱟᱨᱟᱞ ᱮᱯᱷᱮᱭᱟᱨᱥ ᱠᱷᱚᱱ ᱱᱚᱣᱟ ᱠᱚ ᱥᱟᱯᱲᱟᱣ ᱠᱟᱜᱼᱟ᱾ ᱟᱫᱚ ᱱᱚᱣᱟ ᱥᱟᱥᱟᱯᱲᱟᱣᱤᱡ ᱫᱚ ᱱᱟᱜ ᱠᱷᱟᱡ ᱢᱟᱜᱟᱛ ᱢᱩᱨᱢᱩ ᱜᱚᱢᱠᱮ᱾ ᱟᱫᱚ ᱟᱹᱰᱤ ᱱᱮᱦᱚᱨ ᱡᱚᱦᱟᱨ ᱮᱱ ᱠᱷᱟᱱ ᱫᱚ ᱛᱟᱦᱚᱞᱮ ᱦᱮᱡ ᱫᱚ ᱦᱮᱡ ᱦᱩᱭᱮᱱᱟ᱾ ᱟᱫᱚ ᱱᱟᱜ ᱠᱷᱟᱡ ᱦᱮᱡ ᱠᱟᱛᱮ ᱟᱞᱮ ᱞᱮ ᱧᱮᱞ ᱮᱫᱟ ᱠᱟᱹᱡ ᱯᱨᱳᱜᱨᱟᱢ ᱫᱚ ᱠᱚ ᱥᱟᱯᱲᱟᱣ ᱠᱟᱫᱟ, ᱢᱮᱱᱠᱷᱟᱱ ᱚᱠᱟ ᱞᱮᱠᱟ ᱪᱚ ᱠᱟᱹᱡ ᱢᱤᱫᱴᱟᱝ ᱛᱟᱦᱟᱲ ᱵᱤᱦᱟᱹᱲ ᱧᱚᱜ ᱤᱧ ᱧᱮᱞ ᱮᱫᱟ, ᱴᱷᱤᱠ ᱩᱱᱟᱹᱜ ᱥᱟᱡᱟᱣ ᱜᱩᱪᱷᱟᱹᱣ ᱠᱟᱛᱮ ᱯᱨᱳᱜᱨᱟᱢ ᱫᱚ ᱵᱟᱭ ᱦᱩᱭᱩᱜ ᱠᱟᱱᱟ᱾ ᱟᱨ ᱡᱷᱚᱛᱚ ᱠᱷᱚᱱ ᱢᱟᱨᱟᱝ ᱡᱟᱦᱟᱸ ᱞᱮ ᱧᱮᱞ ᱧᱟᱢ ᱠᱮᱫᱟ ᱱᱚᱰᱮ, ᱚᱱᱛᱚᱛᱚ ᱱᱚᱣᱟ ᱛᱮᱦᱮᱧ 15 ᱛᱟᱹᱨᱤᱠᱷ ᱱᱚᱰᱮ ᱡᱟᱦᱟᱸ ᱯᱨᱳᱜᱨᱟᱢ ᱦᱩᱭᱱᱟ, ᱡᱮ ᱱᱚᱣᱟ ᱡᱮ ᱚᱞᱪᱤᱠᱤ ᱨᱮᱱᱟᱜ 100 ᱥᱮᱨᱢᱟ ᱢᱟᱱᱟᱣ ᱦᱩᱭᱩᱜ ᱠᱟᱱᱟ, ᱚᱱᱟ 100 ᱥᱮᱨᱢᱟ ᱤᱫᱤ ᱠᱟᱛᱮ ᱚᱞᱪᱤᱠᱤ ᱜᱮ ᱪᱮᱫ ᱠᱟᱱᱟ, ᱪᱮᱫᱟᱜ 100 ᱥᱮᱨᱢᱟ ᱵᱚᱱ ᱢᱟᱱᱟᱣ ᱮᱫᱟ, ᱮᱴᱟᱜ ᱡᱟᱹᱛ ᱠᱚᱦᱚᱸ ᱡᱮ ᱱᱚᱣᱟ ᱵᱟᱲᱟᱭ ᱦᱚᱪᱚ ᱫᱚᱨᱠᱟᱨ ᱢᱮᱱᱟᱜᱼᱟ᱾ ᱱᱚᱰᱮ ᱡᱟᱦᱟᱸᱭ ᱰᱤᱜᱽᱱᱤᱴᱟᱨᱤ ᱠᱚ ᱦᱮᱡ ᱮᱱᱟ, CCRT ᱨᱤᱱᱤᱡ ᱦᱮᱰ ᱦᱚᱸᱭ ᱛᱟᱦᱮᱸ ᱠᱟᱱᱟ, ᱢᱮᱱᱠᱷᱟᱱ ᱱᱚᱜᱼᱚ ᱱᱚᱣᱟ ᱟᱵᱚ ᱥᱟᱥᱟᱯᱲᱟᱣ ᱠᱚᱢᱤᱴᱤ ᱠᱷᱚᱱ ᱵᱟᱠᱚ ᱞᱟᱹᱭ ᱥᱚᱫᱚᱨ ᱞᱟᱜᱼᱟ᱾ ᱮᱵᱚᱝ ᱛᱮᱦᱮᱧ ᱥᱟᱱᱛᱟᱲᱤ ᱯᱟᱹᱨᱥᱤ ᱡᱮ ᱵᱷᱟᱨᱚᱛ ᱫᱤᱥᱚᱢ ᱨᱮᱱᱟᱜ ᱢᱤᱫᱴᱟᱝ ᱟᱹᱰᱤ ᱢᱟᱹᱱᱟᱱ ᱴᱷᱟᱶ ᱨᱮ ᱥᱮᱴᱮᱨ ᱟᱠᱟᱱᱟ, ᱮᱵᱚᱝ ᱵᱷᱟᱨᱚᱛ ᱨᱮᱱᱟᱜ ᱡᱷᱚᱛᱚ ᱠᱷᱚᱱ ᱢᱟᱨᱮ ᱯᱟᱹᱨᱥᱤ ᱠᱟᱱᱟ ᱱᱚᱣᱟ ᱫᱚ᱾ ᱪᱮᱫᱟᱜ ᱥᱮ ᱥᱟᱱᱛᱟᱲᱤ ᱫᱚ ᱚᱥᱴᱨᱤᱠ ᱵᱷᱟᱥᱟ ᱜᱳᱥᱴᱷᱤ ᱨᱮᱱᱟᱜ ᱵᱷᱟᱥᱟ ᱠᱟᱱᱟ, ᱡᱟᱦᱟᱸ ᱫᱚ ᱢᱟᱱᱮ one of the oldest language of the world, R country ᱨᱮᱱᱟᱜ ᱫᱚ ᱡᱷᱚᱛᱚ ᱠᱷᱚᱱ ᱢᱟᱨᱮ ᱞᱮᱝᱜᱩᱭᱮᱡᱽ ᱠᱟᱱᱟ᱾ ᱮᱵᱚᱝ ᱥᱟᱱᱛᱟᱲᱤ ᱵᱷᱟᱥᱟ ᱢᱤᱫᱴᱟᱝ ᱥᱟᱱᱛᱟᱲ ᱡᱟᱹᱛᱟᱜ ᱟᱭᱳ ᱟᱲᱟᱝ ᱠᱟᱱᱟ᱾ ᱮᱵᱚᱝ ᱛᱮᱦᱮᱧ ᱱᱚᱣᱟ ᱥᱚᱝᱵᱤᱫᱷᱟᱱ ᱨᱮ ᱥᱮᱞᱮᱫ ᱛᱟᱞᱟᱛᱮ ᱢᱟᱱᱮ ᱵᱷᱩᱢᱤᱯᱩᱛᱨᱚ ᱡᱟᱦᱟᱸ ᱠᱚ ᱢᱮᱛᱟ ᱠᱚ ᱠᱟᱱᱟ, ᱡᱟᱦᱟᱸᱭ ᱫᱚ ᱥᱟᱱ ᱚᱯᱷ the soil, ᱱᱩᱠᱩᱣᱟᱜ ᱟᱭᱳ ᱟᱲᱟᱝ ᱥᱚᱝᱵᱤᱫᱷᱟᱱ ᱨᱮ ᱥᱮᱞᱮᱫ ᱟᱠᱟᱱᱟ᱾ ᱮᱵᱚᱝ ᱱᱚᱣᱟ ᱫᱚ ᱜᱩᱨᱩ ᱜᱚᱢᱠᱮ ᱥᱤᱨᱡᱟᱹᱣ ᱚᱞᱪᱤᱠᱤ ᱛᱮ ᱚᱞᱚᱜᱚᱜ ᱠᱟᱱᱟ᱾ ᱮᱵᱚᱝ ᱛᱮᱦᱮᱧ ᱚᱱᱟ ᱥᱟᱱᱛᱟᱲ ᱡᱟᱹᱛ ᱨᱤᱱᱤᱡ ᱜᱮ ᱟᱵᱚᱭᱤᱡ ᱢᱚᱦᱟᱢᱩᱦᱤᱢ ᱨᱟᱥᱴᱨᱚᱯᱚᱛᱤ ᱫᱨᱳᱯᱚᱫᱤ ᱢᱩᱨᱢᱩ ᱠᱟᱱᱟᱭ᱾ ᱟᱨ ᱡᱟᱦᱟᱸᱭ ᱵᱷᱟᱨᱚᱛ ᱫᱤᱥᱚᱢ ᱨᱮ ᱯᱨᱚᱛᱷᱚᱢ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱟᱜᱼᱟ, ᱛᱤᱞᱠᱟᱹ ᱢᱩᱨᱢᱩ, 1770 ᱥᱟᱞ ᱨᱮ ᱡᱟᱦᱟᱸᱭ ᱞᱟᱹᱲᱦᱟᱹᱭ ᱞᱟᱜᱼᱟᱭ, ᱛᱟᱨᱯᱚᱨᱮ 1855 ᱨᱮ ᱥᱤᱫᱩ ᱠᱟᱹᱱᱦᱩ ᱛᱟᱹᱠᱤᱱ, ᱛᱟᱨᱯᱚᱨᱮ ᱢᱟᱹᱡᱷᱤ ᱨᱟᱢᱫᱟᱥ ᱴᱩᱰᱩ, ᱛᱟᱨᱯᱚᱨᱮ ᱥᱟᱹᱫᱷᱩ ᱨᱟᱢᱪᱟᱸᱫᱽ ᱢᱩᱨᱢᱩ, ᱛᱟᱨᱯᱚᱨᱮ ᱨᱚᱜᱷᱩᱱᱟᱛᱷ ᱢᱩᱨᱢᱩ, ᱛᱟᱨᱯᱚᱨᱮ ᱥᱤᱵᱩ ᱥᱚᱨᱮᱱ, ᱩᱯᱮᱱ ᱠᱤᱥᱠᱩ ᱞᱮᱠᱟᱱ ᱦᱚᱲ, ᱛᱟᱨᱯᱚᱨᱮ ᱱᱚᱝᱠᱟ ᱟᱵᱚ ᱠᱚ ᱡᱷᱚᱛᱚ ᱵᱚᱱ ᱞᱟᱹᱲᱦᱟᱹᱭ ᱨᱮᱵᱚᱱ ᱟᱬᱜᱚᱭᱮᱱ ᱛᱮ ᱯᱟᱹᱨᱥᱤ ᱥᱮᱞᱮᱫ ᱦᱚᱪᱚ ᱦᱩᱭᱱᱟ᱾ 22 ᱰᱤᱥᱮᱢᱵᱚᱨ 2003 ᱥᱟᱞ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱨᱚᱯᱚᱲ ᱨᱮ ᱤᱧ ᱦᱚᱧ ᱛᱟᱦᱮᱸ ᱠᱟᱱᱟ, ᱯᱟᱹᱨᱥᱤ ᱵᱚᱱ ᱥᱮᱞᱮᱫ ᱦᱚᱪᱚ ᱞᱮᱫᱟ ᱛᱮᱦᱮᱧ ᱠᱷᱚᱱ 22 ᱵᱚᱪᱷᱚᱨ ᱢᱟᱲᱟᱝ᱾ ᱟᱫᱚ ᱱᱚᱜᱼᱚ ᱱᱚᱣᱟ ᱱᱟᱜᱟᱢ ᱠᱚ ᱱᱚᱰᱮ ᱵᱟᱝ ᱥᱚᱫᱚᱨ ᱞᱮᱱᱟ᱾ ᱤᱧᱟᱹᱜ ᱫᱚ ᱫᱩᱠ ᱫᱚ ᱱᱮᱰᱮ ᱜᱮ, ᱡᱮ ᱡᱟᱦᱟᱸᱭ ᱱᱚᱰᱮ ᱟᱸᱡᱚᱢ ᱠᱚ ᱦᱮᱡ ᱞᱮᱱᱟ, ᱤᱭᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱮᱡ ᱞᱮᱱᱟ, ᱥᱚᱝᱜᱚᱴᱷᱚᱠ ᱯᱟᱦᱴᱟ ᱠᱷᱚᱱ ᱱᱚᱜᱼᱚ ᱱᱚᱣᱟ ᱡᱤᱱᱤᱥ ᱠᱤᱱᱛᱩ ᱵᱟᱝ ᱠᱚ ᱞᱟᱹᱭ ᱫᱟᱲᱮᱭᱟᱫ ᱠᱚᱣᱟ᱾ ᱮᱢᱚᱱᱠᱤ ᱠᱳᱱᱳ ᱢᱤᱫᱴᱟᱝ ᱞᱤᱯᱷᱞᱮᱴ ᱥᱮ ᱵᱩᱠᱞᱮᱴ ᱚᱱᱟ ᱠᱚ ᱵᱟᱝ ᱪᱷᱟᱯᱟ ᱥᱚᱫᱚᱨ ᱞᱮᱱᱟ᱾ ᱱᱩᱱ ᱢᱟᱨᱟᱝ ᱢᱤᱫᱴᱟᱝ ᱥᱮᱱᱴᱤᱱᱟᱨᱤ ᱤᱭᱟᱨ ᱚᱯᱷ ᱚᱞᱪᱤᱠᱤ ᱦᱩᱭᱩᱜ ᱠᱟᱱᱟ, ᱚᱸᱰᱮ ᱟᱵᱚᱣᱟᱜ ᱠᱳᱱᱳ ᱨᱤᱴᱤᱱ ᱰᱚᱠᱩᱢᱮᱱᱴ ᱵᱟᱝ ᱠᱚ ᱥᱟᱵᱢᱤᱴ ᱞᱮᱫ ᱛᱟᱵᱚᱱᱟ, ᱡᱟᱦᱟᱸ ᱟᱹᱰᱤ ᱞᱟᱹᱠᱛᱤ ᱛᱟᱦᱮᱸ ᱠᱟᱱᱟ᱾ ᱡᱮ ᱱᱚᱰᱮ ᱟᱨ ᱢᱤᱫᱴᱟᱝ ᱡᱤᱱᱤᱥ ᱞᱮ ᱧᱮᱞ ᱠᱮᱫᱟ, ᱠᱳᱱᱳ ᱨᱤᱯᱳᱨᱴᱟᱨᱥ ᱵᱟᱹᱱᱩᱜ ᱠᱚᱣᱟ᱾ ᱱᱚᱰᱮ ᱡᱮ ᱱᱩᱱ ᱢᱟᱨᱟᱝ ᱢᱤᱫᱴᱟᱝ ᱜᱷᱚᱴᱚᱱᱟ ᱦᱩᱭᱩᱜ ᱠᱟᱱᱟ, ᱟᱵᱚ ᱱᱚᱰᱮᱱ ᱦᱚᱲ ᱠᱚ ᱪᱮᱫᱟᱜ ᱵᱟᱵᱚᱱ ᱞᱟᱹᱭ ᱟᱠᱚᱣᱟ? ᱯᱨᱮᱥ ᱪᱮᱫᱟᱜ ᱵᱟᱵᱚᱱ ᱦᱚᱦᱚᱣᱟᱭᱟ? ᱟᱨ ᱱᱚᱰᱮ ᱚᱠᱟ ᱞᱮᱠᱟᱱ ᱦᱚᱲ ᱠᱚ ᱢᱮᱱᱟᱜ ᱠᱚᱣᱟ? ᱱᱤᱛᱚᱜ ᱥᱟᱱᱛᱟᱲᱤ ᱯᱟᱹᱨᱥᱤ 8 ᱥᱤᱰᱩᱞ ᱞᱮᱱᱟ, ᱱᱚᱰᱮ ᱚᱱᱟ ᱨᱮᱠᱚ ᱰᱟᱭᱨᱮᱠᱴ ᱥᱮᱞᱮᱫ ᱠᱚ ᱛᱟᱦᱮᱸ ᱠᱟᱱᱟ, ᱚᱱᱟ ᱢᱚᱫᱽᱫᱷᱮ ᱤᱧ ᱠᱟᱹᱱᱟᱹᱧ, ᱤᱧ ᱪᱷᱟᱲᱟ ᱫᱚ ᱚᱠᱚᱭ ᱦᱚᱸ ᱱᱚᱰᱮ ᱵᱟᱹᱱᱩᱜ ᱠᱚᱣᱟ᱾ ᱡᱟᱦᱟᱸᱭ ᱠᱚ 8 ᱥᱤᱰᱩᱞ ᱠᱚ ᱥᱮᱞᱮᱫ ᱦᱚᱪᱚ ᱞᱮᱫᱟ, ᱦᱩᱞᱜᱟᱹᱨᱤᱭᱟᱹ ᱠᱚ ᱛᱟᱦᱮᱸ ᱠᱟᱱᱟ᱾ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ, ᱩᱱᱤ ᱵᱚᱸᱜᱟ ᱛᱟᱞᱟ ᱟᱠᱟᱱᱟᱭ᱾ ᱵᱟᱥᱩᱫᱮᱵ ᱟᱪᱟᱨᱭᱟ ᱮᱢᱯᱤ, ᱩᱱᱤ ᱦᱚᱸᱭ ᱵᱚᱸᱜᱟ ᱛᱟᱞᱟ ᱟᱠᱟᱱᱟ᱾ ᱫᱩᱠᱷᱤᱨᱟᱢ ᱦᱟᱸᱥᱫᱟ, ᱩᱱᱤ ᱦᱚᱸᱭ ᱵᱚᱸᱜᱟ ᱛᱟᱞᱟ ᱟᱠᱟᱱᱟ᱾ ᱦᱚᱸᱜᱼᱚ ᱱᱚᱝᱠᱟᱱ ᱠᱚ ᱢᱚᱫᱽᱫᱷᱮ ᱤᱧ ᱜᱮ ᱥᱟᱨᱮᱡ ᱢᱮᱱᱟᱭᱟ ᱡᱮᱣᱮᱫ ᱦᱚᱲ, ᱡᱟᱦᱟᱸᱭ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ 22 ᱰᱤᱥᱮᱢᱵᱚᱨ 2003 ᱥᱟᱞ ᱨᱤᱧ ᱨᱚᱯᱚᱲ ᱞᱮᱱᱟ᱾ ᱢᱮᱱᱠᱷᱟᱱ ᱱᱚᱣᱟ ᱠᱚᱦᱚᱸ ᱛᱮᱦᱮᱧ ᱱᱚᱰᱮ ᱵᱟᱝ ᱥᱚᱫᱚᱨ ᱟᱠᱟᱱ ᱛᱟᱵᱚᱱᱟ᱾ ᱟᱨ ᱩᱠᱩ ᱩᱠᱩ ᱠᱚ ᱠᱚᱨᱟᱣᱮᱫ ᱞᱮᱠᱟ ᱱᱚᱝᱠᱟ ᱵᱤᱱ ᱟᱹᱭᱠᱟᱹᱣᱮᱫᱼᱟ ᱯᱟᱪᱮᱫ? ᱤᱧ ᱫᱚ ᱚᱱᱠᱟ ᱜᱤᱧ ᱢᱚᱱᱮᱭᱮᱫᱟ, ᱪᱮᱫᱟᱜ ᱥᱮ ᱟᱵᱚ ᱟᱹᱰᱤ ᱟᱭᱢᱟ ᱦᱩᱞᱜᱟᱹᱨᱤᱭᱟᱹ ᱱᱚᱰᱮ ᱱᱟᱜ ᱠᱷᱟᱡ ᱦᱮᱡ ᱨᱮᱱᱟᱜ ᱫᱟᱣ ᱵᱟᱠᱚ ᱧᱟᱢ ᱟᱠᱟᱫᱟ᱾ ᱟᱞᱮ ᱯᱚᱪᱷᱤᱢ ᱵᱟᱝᱞᱟ ᱯᱚᱱᱚᱛ ᱠᱷᱚᱱ ᱦᱚᱸ ᱠᱤᱱᱛᱩ ᱚᱱᱠᱟᱱᱟᱜ ᱫᱚ ᱱᱮᱣᱛᱟ ᱥᱟᱠᱟᱢ ᱥᱮ ᱪᱮᱫ ᱦᱚᱸ ᱵᱟᱞᱮ ᱧᱟᱢ ᱟᱠᱟᱫᱟ᱾ ᱛᱚᱵᱮ ᱦᱮᱸ, ᱩᱯᱨᱩᱢ ᱢᱮᱱᱟᱜᱼᱟ, ᱜᱟᱛᱮ ᱠᱚᱲᱟ ᱠᱟᱱᱟᱭ ᱢᱟᱜᱟᱛ ᱵᱟᱹᱵᱩ, ᱯᱷᱳᱱ ᱠᱟᱛᱮ ᱟᱹᱰᱤ ᱱᱮᱦᱚᱨ ᱮᱱᱟᱭ ᱡᱮ ᱦᱤᱡᱩᱜ ᱛᱟᱵᱚᱱ ᱯᱮ, ᱟᱞᱮ ᱞᱮ ᱦᱮᱡ ᱮᱱᱟ ᱨᱟᱛᱟᱨᱟᱛᱤ ᱮᱠᱫᱚᱢ ᱯᱞᱮᱱ ᱴᱤᱠᱤᱴ ᱠᱟᱴᱟᱣ ᱠᱟᱛᱮ᱾ ᱮᱵᱚᱝ ᱱᱚᱣᱟ ᱨᱤᱢᱵᱟᱨᱥᱢᱮᱱᱴ ᱦᱚᱸ ᱪᱮᱫ ᱠᱚ ᱢᱮᱱᱟᱜᱼᱟ ᱥᱮ ᱵᱟᱝ ᱵᱟᱞᱮ ᱵᱟᱲᱟᱭᱟ, ᱢᱮᱱᱠᱷᱟᱱ ᱟᱵᱚ ᱨᱮᱸᱜᱮᱡ ᱚᱨᱮᱡ ᱦᱚᱲ ᱠᱟᱱᱟ ᱵᱚᱱ, ᱮᱱᱛᱮ ᱨᱮᱦᱚᱸ ᱵᱚᱱ ᱦᱤᱡᱩᱜ ᱠᱟᱱᱟ, ᱯᱟᱹᱨᱥᱤ ᱵᱚᱱ ᱠᱩᱥᱤᱭᱟᱜᱼᱟ᱾ ᱛᱟᱦᱚᱞᱮ ᱜᱩᱨᱩ ᱜᱚᱢᱠᱮᱭᱟᱜ ᱡᱟᱱᱟᱢ ᱢᱟᱦᱟ ᱡᱮᱢᱚᱱ ᱵᱚᱱ ᱢᱟᱱᱟᱣᱟ ᱨᱟᱹᱥᱠᱟᱹ ᱠᱟᱛᱮ, ᱚᱞᱪᱤᱠᱤ ᱨᱮᱱᱟᱜ ᱡᱟᱱᱟᱢ ᱢᱟᱦᱟ ᱦᱚᱸ ᱛᱮᱦᱮᱧ 100 ᱵᱚᱪᱷᱚᱨ ᱦᱩᱭᱱᱟ, ᱟᱨ ᱥᱟᱱᱛᱟᱲᱤ ᱯᱟᱹᱨᱥᱤ ᱥᱮᱞᱮᱫ ᱠᱟᱛᱮ 22 ᱵᱚᱪᱷᱚᱨ ᱦᱩᱭᱱᱟ᱾ ᱱᱚᱜᱼᱚ ᱱᱚᱣᱟ ᱠᱚᱜᱮ ᱱᱚᱰᱮ ᱡᱚᱱᱚᱜᱚᱱ ᱴᱷᱮᱱ ᱥᱟᱵ ᱨᱟᱠᱟᱵ ᱨᱮᱱᱟᱜ ᱠᱟᱛᱷᱟ᱾ ᱟᱫᱚ ᱱᱚᱣᱟ ᱨᱮ ᱡᱟᱦᱟᱸᱭ ᱜᱟᱹᱠᱷᱩᱲᱤᱭᱟᱹ, ᱡᱟᱦᱟᱸᱭ ᱱᱚᱣᱟ ᱛᱮᱠᱚ ᱜᱚᱵᱮᱥᱚᱱᱟᱭᱮᱫᱟ ᱩᱱᱟᱹᱜ, ᱤᱧᱟᱹᱜ ᱡᱮᱢᱚᱱ ᱰᱚᱠᱴᱚᱨᱮᱴ ᱛᱷᱤᱥᱤᱥ ᱨᱮ ᱱᱚᱣᱟ ᱠᱟᱛᱷᱟᱧ ᱚᱞ ᱟᱠᱟᱫᱟ, ᱥᱟᱱᱛᱟᱲᱤ ᱵᱷᱟᱨᱚᱛ ᱨᱮᱱᱟᱜ ᱡᱷᱚᱛᱚ ᱠᱷᱚᱱ ᱢᱟᱨᱮ ᱵᱷᱟᱥᱟ ᱠᱟᱱᱟ, ᱥᱟᱱᱛᱟᱲ ᱵᱷᱟᱨᱚᱛ ᱨᱮᱱ ᱡᱷᱚᱛᱚ ᱠᱷᱚᱱ ᱢᱟᱨᱮ ᱡᱟᱹᱛ ᱠᱟᱱᱟ ᱠᱚ, ᱥᱟᱱᱛᱟᱲᱤ ᱵᱷᱟᱥᱟ ᱨᱮᱱᱟᱜ ᱵᱷᱩᱠᱟᱵᱩᱞᱟᱨᱤ ᱢᱳᱨ ᱫᱮᱱ 50% ᱤᱱᱰᱤᱭᱟᱱ ᱞᱮᱝᱜᱩᱭᱮᱡᱽ ᱨᱮ ᱚᱱᱟ ᱠᱚ ᱦᱟᱛᱟᱣ ᱟᱠᱟᱫᱟ, ᱡᱮᱦᱮᱛᱩ ᱥᱟᱱᱛᱟᱲᱤ ᱫᱚ ᱢᱟᱨᱮ ᱞᱮᱝᱜᱩᱭᱮᱡᱽ ᱠᱟᱱᱟ᱾ ᱮᱵᱚᱝ ᱟᱵᱚ ᱫᱚ ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ, ᱡᱟᱦᱟᱸ ᱵᱤᱜᱽᱜᱟᱱᱮ ᱯᱟᱸᱡᱟ ᱧᱟᱢ ᱟᱠᱟᱫᱟ ᱡᱮ 60,000 ᱵᱚᱪᱷᱚᱨ ᱢᱟᱲᱟᱝ ᱤᱱᱰᱤᱭᱟ ᱨᱮ ᱡᱟᱦᱟᱸ ᱦᱳᱢᱳᱥᱮᱯᱤᱭᱟᱱᱟᱜ ᱯᱷᱚᱥᱤᱞ ᱧᱟᱢ ᱟᱠᱟᱱᱟ, ᱚᱸᱰᱮ ᱟᱵᱚ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤᱭᱟᱜ ᱧᱟᱢ ᱟᱠᱟᱱᱟ᱾ ᱠᱟᱡᱮ ᱟᱵᱚ ᱥᱟᱱᱛᱟᱲ ᱩᱱᱟᱹᱜ ᱵᱚᱱ ᱢᱟᱨᱮᱭᱟ᱾ ᱤᱧᱟᱹᱜ ᱰᱚᱠᱴᱚᱨᱮᱴ ᱛᱷᱤᱥᱤᱥ ᱨᱮ ᱱᱚᱣᱟ ᱠᱚᱧ ᱮᱢ ᱟᱠᱟᱫ ᱛᱟᱵᱚᱱᱟ, ᱠᱟᱛᱮ ᱤᱧ ᱛᱮᱦᱮᱧ ᱰᱚᱠᱴᱚᱨ ᱥᱩᱵᱳᱫᱷ ᱦᱟᱸᱥᱫᱟ ᱠᱚ ᱢᱮᱛᱟᱹᱧ ᱠᱟᱱᱟ᱾ ᱮᱵᱚᱝ ᱚᱱᱟ ᱢᱟᱲᱟᱝ ᱨᱮ ᱤᱧ ᱯᱨᱚᱫᱷᱟᱱ ᱢᱚᱱᱛᱨᱤ ᱥᱟᱶ ᱦᱚᱸ ᱨᱚᱯᱚᱲ ᱠᱟᱛᱮ ᱛᱮᱦᱮᱧ ᱯᱟᱹᱨᱥᱤ ᱡᱚᱠᱷᱚᱱ ᱵᱚᱱ ᱥᱮᱞᱮᱫ ᱦᱚᱪᱚ ᱠᱮᱫᱟ, ᱯᱨᱚᱫᱷᱟᱱ ᱢᱚᱱᱛᱨᱤ ᱥᱟᱶ ᱟᱵᱚᱣᱟᱜ ᱟᱭᱳ ᱟᱲᱟᱝ ᱨᱮᱱᱟᱜ ᱢᱟᱹᱱ ᱟᱛᱮ ᱞᱟᱹᱲᱦᱟᱹᱭ ᱦᱩᱭ ᱠᱟᱱᱟ᱾ ᱟᱫᱚ ᱚᱱᱠᱟᱱ ᱦᱚᱲ ᱡᱮᱢᱚᱱ ᱰᱟᱭᱟᱥ ᱨᱮ ᱤᱧ ᱵᱟᱠᱚ ᱦᱚᱦᱚ ᱠᱟᱣᱫᱤᱧᱟ, ᱤᱧ ᱫᱚ ᱫᱩᱠ ᱫᱚ ᱵᱟᱹᱱᱩᱜᱼᱟ, ᱢᱮᱱᱠᱷᱟᱱ ᱚᱞ ᱠᱟᱛᱮ ᱱᱚᱣᱟ ᱡᱩᱫᱤ ᱠᱚ ᱯᱟᱥᱱᱟᱣ ᱠᱮᱭᱟ, ᱮᱵᱚᱝ ᱤᱧᱟᱹᱜ ᱚᱞ ᱦᱚᱸᱠᱚ ᱠᱷᱚᱡᱽ ᱞᱤᱫᱤᱧᱟ, ᱚᱞ ᱦᱚᱸᱧ ᱮᱢᱟᱫ ᱠᱚ ᱛᱟᱦᱮᱸᱫ, ᱩᱠᱩᱨ ᱥᱩᱵᱷᱮᱱᱤᱨ ᱵᱟᱝ ᱩᱰᱩᱠ ᱠᱟᱱᱟ᱾ ᱤᱧ ᱫᱚ ᱱᱚᱣᱟ ᱠᱚ ᱱᱟᱜᱟᱢ ᱤᱭᱟᱹ ᱠᱟᱛᱮ ᱢᱤᱫᱴᱟᱝ ᱟᱹᱰᱤ ᱢᱟᱨᱟᱝ ᱧᱚᱜ ᱢᱤᱫᱴᱟᱝ ᱤᱝᱞᱤᱥ ᱛᱮᱜᱮ ᱟᱨᱴᱤᱠᱮᱞ ᱚᱞᱮ ᱢᱮᱛᱟᱫᱤᱧ ᱛᱟᱦᱮᱸᱫ, ᱚᱱᱟ ᱦᱚᱸᱧ ᱚᱞ ᱞᱮᱫᱟ᱾ ᱟᱫᱚ ᱡᱟᱭᱦᱳᱠ, ᱱᱚᱣᱟ ᱫᱚ ᱤᱧ ᱫᱚ ᱵᱟᱹᱧ ᱫᱩᱥᱟᱹᱣᱮᱫ ᱠᱚᱣᱟ, ᱱᱚᱣᱟ ᱫᱚ ᱟᱵᱚᱣᱟᱜ ᱫᱩᱨᱵᱚᱞᱚᱛᱟ ᱠᱟᱱᱟ ᱤᱧ ᱫᱩᱧ ᱢᱚᱱᱮᱭᱟ᱾ ᱱᱚᱣᱟ ᱫᱚ ᱤᱧ ᱫᱩᱧ ᱢᱚᱱᱮᱭᱟ ᱢᱟᱜᱟᱛ ᱵᱟᱹᱵᱩ ᱛᱟᱠᱚ ᱟᱨᱚ ᱜᱟᱹᱠᱷᱩᱲᱤᱭᱟᱹ ᱥᱟᱶ ᱜᱟᱞᱢᱟᱨᱟᱣ ᱞᱮᱱᱠᱷᱟᱱ ᱠᱚ ᱟᱨᱚ ᱡᱟᱹᱱᱤᱡ ᱵᱷᱟᱜᱮ ᱠᱚᱜᱼᱟ᱾ ᱞᱮᱠᱷᱟᱱ ᱥᱤᱫᱷᱟᱹ ᱵᱚᱱ ᱢᱮᱱ ᱜᱚᱫᱟ, 2003 ᱥᱟᱞ ᱨᱮ ᱥᱟᱱᱛᱟᱲᱤ ᱯᱟᱹᱨᱥᱤ 8 ᱥᱤᱰᱩᱞ ᱨᱮ ᱥᱮᱞᱮᱫ ᱮᱱ ᱨᱮᱦᱚᱸ, ᱱᱤᱛ ᱫᱷᱟᱹᱨᱤᱡ ᱨᱮᱦᱚᱸ ᱫᱤᱞᱞᱤ ᱞᱮᱠᱟᱱ ᱵᱟᱡᱟᱨ ᱨᱮ ᱛᱮᱦᱮᱧ ᱚᱞ ᱪᱤᱠᱤ ᱨᱮᱱᱟᱜ 100 ᱥᱮᱨᱢᱟ ᱵᱚᱱ ᱢᱟᱱᱟᱣᱮᱫᱼᱟ᱾ ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭ ᱟᱠᱟᱫᱟ ᱡᱮ ᱥᱟᱱᱟᱢ ᱦᱚᱲ ᱛᱮᱦᱮᱧ ᱱᱚᱣᱟ ᱡᱟᱭᱜᱟ ᱨᱮᱵᱚᱱ ᱥᱮᱴᱮᱨ ᱟᱠᱟᱱᱟ᱾ ᱛᱮᱦᱮᱧ ᱟᱭᱢᱟ ᱴᱚᱴᱷᱟ ᱠᱷᱚᱱ, ᱟᱭᱢᱟ ᱯᱚᱱᱚᱛ ᱠᱚᱨᱮ ᱠᱷᱚᱱ ᱛᱮᱦᱮᱧ ᱵᱚᱱ ᱥᱮᱴᱮᱨ ᱟᱠᱟᱱᱟ᱾ ᱛᱚᱵᱮ ᱱᱚᱣᱟ ᱫᱤᱞᱞᱤ ᱞᱮᱠᱟᱱ ᱡᱟᱭᱜᱟ ᱨᱮ ᱪᱮ ᱛᱮᱦᱮᱧ ᱨᱟᱡᱽᱫᱷᱟᱱᱤ ᱞᱮᱠᱟᱱ ᱡᱟᱭᱜᱟ ᱨᱮ ᱥᱤᱧᱚᱛ ᱫᱤᱥᱚᱢ ᱨᱮᱱᱟᱜ ᱡᱚᱛᱚ ᱠᱷᱚᱱ ᱱᱚᱣᱟ ᱢᱤᱫᱴᱟᱝ ᱟᱨ ᱥᱟᱱᱟᱢ ᱦᱚᱲᱟᱜ ᱨᱟᱡᱽᱫᱷᱟᱱᱤ ᱠᱟᱱᱟ, ᱟᱨ ᱱᱚᱣᱟ ᱨᱟᱡᱽᱫᱷᱟᱱᱤ ᱛᱮᱦᱮᱧ 100 ᱥᱮᱨᱢᱟ ᱵᱚᱱ ᱥᱮᱞᱤᱵᱨᱮᱥᱚᱱᱮᱜᱼᱟ᱾ ᱛᱚᱵᱮ ᱱᱚᱰᱮ ᱚᱞ ᱪᱤᱠᱤ ᱨᱮᱱᱟᱝ ᱪᱷᱟᱨᱟᱣ ᱯᱟᱥᱱᱟᱣ ᱪᱮ ᱛᱮᱦᱮᱧ ᱥᱚᱨᱠᱟᱨ ᱫᱷᱟᱯ ᱛᱮ ᱛᱮᱦᱮᱧ CCERT ᱢᱟᱱᱟᱣᱮᱫ ᱟᱭ ᱚᱞ ᱪᱤᱠᱤ 100 ᱥᱮᱨᱢᱟ, ᱛᱚᱵᱮ ᱱᱚᱰᱮ ᱚᱞᱚᱜ ᱯᱟᱲᱦᱟᱣ ᱡᱮᱜᱮᱛ ᱵᱤᱨᱫᱟᱹᱜᱟᱲ ᱟᱨ ᱵᱤᱨᱫᱟᱹᱜᱟᱲ ᱠᱚᱨᱮ ᱫᱚ ᱱᱤᱛ ᱫᱷᱟᱹᱨᱤᱡ ᱛᱮᱦᱚᱸ ᱚᱞ ᱪᱤᱠᱤ ᱱᱚᱰᱮ ᱫᱚ ᱵᱟᱝ ᱜᱮ ᱪᱷᱟᱹᱛᱟᱹᱣ ᱟᱠᱟᱱᱟ᱾ ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱤᱧ ᱛᱚ ᱚᱱᱟᱛᱮ ᱤᱧᱟᱹᱜ ᱦᱚᱸ ᱱᱚᱣᱟ ᱛᱮᱦᱚᱸ ᱢᱤᱫᱴᱟᱝ ᱜᱨᱤᱵᱷᱮᱱᱥ ᱢᱮᱱᱟᱜᱼᱟ ᱡᱮ ᱱᱚᱰᱮ ᱡᱚᱣᱟᱦᱚᱨᱞᱟᱞ ᱱᱮᱦᱨᱩ ᱤᱭᱩᱱᱤᱵᱷᱟᱨᱥᱤᱴᱤ ᱡᱟᱦᱟᱸ ᱢᱮᱱᱟᱜᱼᱟ, ᱥᱮᱱᱴᱨᱟᱞ ᱤᱭᱩᱱᱤᱵᱷᱟᱨᱥᱤᱴᱤ ᱠᱟᱱᱟ, ᱫᱤᱞᱞᱤ ᱤᱭᱩᱱᱤᱵᱷᱟᱨᱥᱤᱴᱤ ᱥᱮᱱᱴᱨᱟᱞ ᱤᱭᱩᱱᱤᱵᱷᱟᱨᱥᱤᱴᱤ ᱠᱟᱱᱟ, ᱛᱟᱦᱚᱞᱮ ᱡᱟᱦᱟᱸ ᱞᱮᱝᱜᱩᱭᱮᱡᱽ ᱠᱚᱱᱥᱴᱤᱴᱤᱭᱩᱥᱚᱱᱟᱞᱤ ᱨᱤᱠᱚᱜᱱᱟᱭᱤᱡᱽᱰ ᱞᱮᱝᱜᱩᱭᱮᱡᱽ ᱮᱵᱚᱝ ᱥᱟᱱᱛᱟᱲᱤ ᱠᱷᱚᱱ more than 50% vocabulary of Indian languages are derived, ᱛᱟᱦᱚᱞᱮ ᱚᱱᱠᱟᱱ ᱞᱮᱝᱜᱩᱭᱮᱡᱽ ᱟᱛᱮ ᱪᱮᱫᱟᱜ ᱨᱤᱥᱟᱨᱪ ᱨᱮᱱᱟᱜ ᱠᱟᱹᱢᱤ ᱵᱟᱝ ᱦᱩᱭᱩᱜᱼᱟ, ᱪᱮᱫᱟᱜ ᱯᱟᱲᱦᱟᱣ ᱨᱮᱱᱟᱜ ᱠᱟᱹᱢᱤ ᱵᱟᱝ ᱦᱩᱭᱩᱜᱼᱟ? ᱛᱮᱦᱮᱧ ᱵᱤᱫᱮᱥᱤ ᱤᱭᱩᱱᱤᱵᱷᱟᱨᱥᱤᱴᱤ, ᱵᱤᱫᱮᱥ ᱨᱮ, ᱡᱟᱯᱟᱱ ᱨᱮ, ᱟᱢᱮᱨᱤᱠᱟ ᱨᱮ, ᱨᱟᱥᱤᱭᱟ ᱠᱚᱨᱮ ᱠᱚ ᱢᱳᱴ 10ᱴᱤ ᱵᱤᱥᱥᱚᱵᱤᱫᱽᱫᱟᱞᱚᱭ ᱨᱮ ᱛᱮᱦᱮᱧ ᱥᱟᱱᱛᱟᱲᱤ ᱠᱚ ᱯᱟᱲᱦᱟᱣᱮᱫ ᱠᱚᱣᱟ ᱮᱡᱽ ᱟᱱᱱᱳᱱ ᱞᱮᱝᱜᱩᱭᱮᱡᱽ, ᱚᱱᱟ ᱞᱤᱝᱜᱩᱭᱤᱥᱴᱤᱠᱥ ᱨᱮ᱾ ᱮᱵᱚᱝ ᱱᱚᱜᱼᱚᱭ ᱜᱚᱱᱮᱥ ᱢᱩᱨᱢᱩ ᱛᱮᱦᱮᱧ ᱦᱮᱡ ᱞᱮᱱᱟ, ᱩᱱᱤ ᱦᱚᱸ ᱚᱱᱟ ᱠᱟᱛᱷᱟ ᱠᱚᱭ ᱞᱟᱹᱭ ᱠᱟᱫᱟ, ᱠᱤᱭᱳᱴᱳ ᱤᱭᱩᱱᱤᱵᱷᱟᱨᱥᱤᱴᱤ ᱠᱚᱨᱮ ᱠᱚ ᱯᱟᱲᱦᱟᱣᱮᱫ ᱠᱚᱣᱟ ᱡᱟᱯᱟᱱ ᱠᱚᱨᱮᱭᱟᱜ᱾ ᱠᱤᱱᱛᱩ ᱱᱚᱰᱮ ᱟᱵᱚ ᱵᱷᱟᱨᱚᱛ ᱥᱚᱨᱠᱟᱨᱟᱜ ᱱᱚᱣᱟ ᱫᱤᱞᱞᱤ ᱵᱤᱥᱥᱚᱵᱤᱫᱽᱫᱟᱞᱚᱭ, ᱮᱭ ᱡᱚᱣᱟᱦᱚᱨᱞᱟᱞ ᱱᱮᱦᱨᱩ ᱵᱤᱥᱥᱚᱵᱤᱫᱽᱫᱟᱞᱚᱭ ᱪᱮᱫᱟᱜ ᱵᱟᱝ ᱱᱚᱣᱟ ᱪᱟᱹᱞᱩ ᱞᱮᱱᱟ? ᱛᱟᱦᱚᱞᱮ ᱟᱵᱚᱨᱮᱱ ᱡᱟᱦᱟᱸᱭ ᱱᱚᱣᱟ ᱠᱚ ᱥᱟᱯᱲᱟᱣᱮᱫ ᱛᱟᱵᱚᱱᱟ, ᱱᱚᱜᱼᱚ ᱱᱚᱣᱟ ᱥᱚᱴᱷᱤᱠ ᱡᱟᱭᱜᱟ ᱨᱮ ᱪᱮᱫᱟᱜ ᱵᱟᱠᱚ ᱥᱟᱵ ᱨᱟᱠᱟᱵᱮᱫ ᱛᱟᱵᱚᱱᱟ? ᱚᱱᱟ ᱢᱤᱫᱴᱟᱝ ᱠᱩᱠᱞᱤ ᱛᱟᱦᱮᱱ ᱠᱟᱱ ᱜᱮᱭᱟ᱾ ᱟᱨ ᱥᱩᱫᱷᱩ ᱡᱷᱚᱛᱚ ᱠᱷᱚᱱ ᱠᱚᱢᱡᱩᱨᱤ ᱚᱠᱟᱨᱮ ᱛᱟᱦᱮᱱ ᱠᱟᱱᱟ, ᱪᱮᱫᱟᱜ ᱵᱟᱝ ᱦᱩᱭᱩᱜ ᱠᱟᱱᱟ? ᱟᱹᱵᱤᱱ ᱪᱮᱫ ᱞᱮᱠᱟ ᱵᱤᱱ ᱟᱹᱭᱠᱟᱹᱣᱮᱫᱼᱟ? ᱪᱮᱫᱟᱜ? ᱤᱧ ᱫᱚ ᱱᱚᱣᱟᱧ ᱵᱩᱡᱷᱟᱹᱣ ᱮᱫᱟ, ᱡᱟᱦᱟᱸᱭ ᱥᱟᱹᱨᱤ ᱥᱟᱹᱨᱤ ᱯᱟᱹᱨᱥᱤ ᱠᱚ ᱫᱩᱞᱟᱹᱲᱟᱜᱼᱟ, ᱡᱟᱦᱟᱸᱭ ᱥᱟᱹᱨᱤ ᱥᱟᱹᱨᱤ ᱮᱠᱟᱰᱮᱢᱤᱠ ᱯᱟᱨᱥᱮᱱ ᱠᱟᱱᱟ ᱠᱚ, ᱡᱟᱦᱟᱸᱭ ᱥᱟᱹᱨᱤ ᱥᱟᱹᱨᱤ ᱯᱟᱹᱨᱥᱤ ᱨᱮᱠᱚ ᱞᱟᱹᱲᱦᱟᱹᱭ ᱠᱟᱫᱟ, ᱦᱚᱸᱜᱼᱚ ᱱᱚᱝᱠᱟᱱ ᱦᱚᱲ ᱠᱚ ᱥᱟᱶ ᱵᱟᱠᱚ ᱨᱚᱯᱚᱲ ᱠᱟᱱᱟ᱾ ᱮᱵᱚᱝ ᱱᱚᱜᱼᱚᱭ ᱡᱮᱢᱚᱱ ᱮᱰᱩᱠᱮᱥᱚᱱ ᱯᱚᱞᱤᱥᱤ ᱵᱷᱟᱨᱚᱛ ᱵᱚᱨᱥᱚ ᱨᱮ ᱱᱤᱛ ᱦᱚᱸ ᱟᱹᱣᱨᱤ ᱠᱚ ᱚᱞ ᱛᱟᱵᱚᱱᱟ, ᱚᱠᱚᱭ ᱥᱟᱱᱛᱟᱲ ᱦᱚᱸ ᱡᱮ ᱥᱟᱱᱛᱟᱲᱤ ᱛᱮ ᱢᱟᱱᱮ ᱯᱟᱲᱦᱟᱣ ᱜᱟᱱᱚᱜᱼᱟ, ᱛᱤᱱᱟᱹᱜ ᱦᱟᱹᱵᱤᱡ ᱵᱟᱠᱚ ᱚᱞ ᱠᱟᱫᱟ᱾ ᱮᱠᱢᱟᱛᱨᱚ ᱤᱧᱤᱧ ᱚᱞ ᱠᱟᱫᱟ᱾ 2000 ᱥᱟᱞ ᱨᱮ ᱤᱧᱟᱹᱜ ᱵᱳᱭ ᱩᱰᱩᱠ ᱠᱟᱱ ᱛᱤᱧᱟᱹ, ᱚᱱᱟ ᱵᱳᱭ ᱨᱮᱱᱟᱜ ᱧᱩᱛᱩᱢ ᱦᱩᱭᱩᱜ ᱠᱟᱱᱟ A Draft Education Policy for Introduction of Education in Santali in Ol Chiki Script from Primary to University Level of Education. ᱮᱵᱚᱝ ᱱᱚᱣᱟ ᱵᱳᱭ ᱧᱮᱞ ᱠᱟᱛᱮ ᱜᱮ ᱳᱭᱮᱥᱴ ᱵᱮᱝᱜᱚᱞ ᱜᱚᱵᱷᱚᱨᱱᱢᱮᱱᱴ ᱟᱨ ᱢᱤᱫᱴᱟᱝ ᱠᱚᱢᱤᱴᱤ ᱛᱮᱭᱟᱨ ᱞᱮᱫᱟᱭ, the Committee on Santali Language᱾ ᱚᱱᱟᱨᱮ ᱢᱤᱫᱴᱟᱝ ᱡᱚᱜᱚᱛ ᱵᱤᱠᱠᱷᱟᱛᱚ ᱢᱤᱫᱴᱟᱝ ᱵᱷᱟᱥᱟ ᱛᱚᱛᱛᱚᱵᱤᱫ ᱚᱫᱽᱫᱷᱟᱯᱚᱠ ᱯᱚᱵᱤᱛᱨᱚ ᱥᱚᱨᱠᱟᱨᱮ ᱦᱮᱰ ᱞᱮᱫᱮᱭᱟ, ᱩᱱᱤ ᱫᱚ ᱵᱷᱟᱭᱤᱥ ᱪᱟᱱᱥᱮᱞᱚᱨ ᱮ ᱛᱟᱦᱮᱸ ᱠᱟᱱᱟ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱤᱱᱤᱡ᱾ ᱩᱱᱤᱭᱟᱜ ᱟᱹᱭᱩᱨ ᱛᱮ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱡᱟᱦᱟᱸᱭ ᱠᱟᱹᱢᱤ ᱞᱟᱜᱼᱟ 2001 ᱥᱟᱞ ᱠᱷᱚᱱ 2002 ᱥᱟᱞ ᱦᱟᱹᱵᱤᱡ, ᱚᱱᱟᱨᱮ ᱠᱚᱢᱤᱴᱤ ᱚᱱ ᱥᱟᱱᱛᱟᱞᱤ ᱞᱮᱝᱜᱩᱭᱮᱡᱟᱜ ᱢᱩᱞ ᱠᱟᱛᱷᱟ ᱛᱟᱦᱮᱸ ᱠᱟᱱᱟ ᱱᱚᱣᱟ, ᱡᱮ ᱴᱟᱨᱢᱥ ᱚᱯᱷ ᱨᱮᱯᱷᱟᱨᱮᱱᱥ ᱫᱚ ᱱᱚᱝᱠᱟ ᱛᱟᱦᱮᱸ ᱠᱟᱱᱟ, ᱴᱩ ᱢᱟᱱᱮ examine entire issue of introduction of education in Santali in Ol Chiki script from primary to university level of education and its feasibility, ᱱᱚᱜᱼᱚ ᱱᱚᱣᱟ ᱠᱚ ᱚᱸᱰᱮ ᱛᱟᱦᱮᱸ ᱠᱟᱱᱟ, ᱯᱚᱥᱤᱵᱤᱞᱤᱴᱤ ᱮᱱᱰ ᱯᱷᱤᱡᱤᱵᱤᱞᱤᱴᱤ᱾ ᱟᱫᱚ ᱱᱚᱜᱼᱚ ᱱᱚᱣᱟ ᱨᱤᱯᱳᱨᱴ 2002 ᱥᱟᱞ ᱨᱮᱱᱟᱜ 31 ᱢᱮ, ᱩᱱ ᱚᱠᱛᱚ ᱯᱚᱥᱪᱤᱢ ᱵᱟᱝᱞᱟ ᱨᱤᱱᱤᱡ ᱢᱩᱠᱠᱷᱚᱢᱚᱱᱛᱨᱤ ᱵᱩᱫᱽᱫᱷᱚᱫᱮᱵ ᱵᱷᱚᱴᱴᱟᱪᱟᱨᱡᱚ ᱛᱤ ᱨᱮᱞᱮ ᱮᱢ ᱞᱮᱫᱟ᱾ ᱮᱵᱚᱝ ᱚᱱᱟ ᱞᱮᱠᱟ ᱛᱮᱜᱮ ᱯᱚᱥᱪᱤᱢ ᱵᱟᱝᱞᱟ ᱨᱮ ᱯᱟᱲᱦᱟᱣ ᱮᱦᱚᱵ ᱮᱱᱟ᱾ ᱩᱱ ᱫᱚ ᱞᱮᱝᱜᱩᱭᱮᱡᱽ ᱠᱤᱱᱛᱩ ᱟᱹᱣᱨᱤ ᱮᱭᱤᱴ ᱥᱤᱰᱩᱞᱚᱜᱼᱟ, ᱩᱱ ᱥᱚᱢᱚᱭ ᱨᱮᱱᱟᱜ ᱠᱟᱛᱷᱟ ᱞᱮ ᱞᱟᱹᱭ ᱮᱫᱟ᱾ ᱮᱵᱚᱝ ᱩᱱ ᱥᱚᱢᱚᱭ ᱩᱯᱮᱱ ᱠᱤᱥᱠᱩ ᱜᱚᱢᱠᱮ ᱟᱹᱰᱤ ᱜᱚᱴᱟᱝ ᱵᱳᱭᱮ ᱪᱷᱟᱯᱟ ᱦᱚᱪᱚ ᱞᱟᱜᱼᱟ, ᱡᱮᱢᱚᱱ 101 ᱠᱟᱹᱦᱱᱤ, ᱚᱱᱟ ᱫᱚ 100 ᱥᱮᱨᱢᱟ ᱨᱮᱱᱟᱜ ᱚᱱᱚᱬᱦᱮ, ᱱᱚᱣᱟ ᱠᱚᱫᱚ ᱛᱤᱱᱟᱹᱜ ᱜᱟᱱ ᱯᱚᱛᱨᱚ ᱯᱚᱛᱨᱤᱠᱟ ᱨᱮ ᱩᱪᱷᱟᱹᱱ ᱞᱮᱱᱟ, ᱚᱱᱟ ᱵᱳᱭ ᱨᱮᱱᱟᱜ ᱵᱟᱝᱞᱟ ᱚᱱᱩᱵᱟᱫ ᱥᱚᱢᱮᱛ ᱚᱱᱟ ᱠᱚᱞᱮ ᱪᱷᱟᱯᱟ ᱥᱚᱫᱚᱨ ᱞᱟᱜᱼᱟ᱾ ᱟᱫᱚ ᱚᱱᱟ ᱠᱚᱜᱮ ᱱᱤᱛᱚᱜ ᱯᱚᱥᱪᱤᱢ ᱵᱟᱝᱞᱟ ᱨᱮ ᱯᱨᱟᱭ 12ᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱮᱢ ᱮ ᱨᱮᱠᱚ ᱯᱟᱲᱦᱟᱣᱮᱫ ᱠᱚᱣᱟ, ᱢᱟᱱᱮ 65ᱴᱤ ᱠᱚᱞᱮᱡᱽ ᱨᱮ ᱥᱟᱱᱛᱟᱲᱤ ᱯᱟᱲᱦᱟᱣ ᱪᱟᱞᱟᱜ ᱠᱟᱱᱟ, ᱮᱵᱚᱝ ᱯᱨᱟᱭ 100ᱴᱤ ᱜᱟᱱ ᱥᱠᱩᱞ ᱨᱮ ᱥᱟᱱᱛᱟᱲᱤ ᱢᱤᱰᱤᱭᱟᱢ ᱪᱟᱹᱞᱩ ᱟᱠᱟᱱᱟ᱾ ᱵᱷᱟᱨᱚᱛᱵᱚᱨᱥᱚ ᱨᱮ ᱚᱠᱟ ᱨᱮᱦᱚᱸ ᱥᱟᱱᱛᱟᱲᱤ, ᱢᱟᱱᱮ ᱠᱳᱱᱳ tribal language medium of instruction ᱞᱮᱠᱟᱛᱮ ᱵᱟᱝ ᱪᱟᱹᱞᱩ ᱟᱠᱟᱱᱟ, ᱮᱠᱥᱮᱯᱴ ᱳᱭᱮᱥᱴ ᱵᱮᱝᱜᱚᱞ, ᱡᱟᱦᱟᱸ ᱨᱮ ᱥᱟᱱᱛᱟᱲᱤ ᱞᱮ ᱪᱟᱹᱞᱩ ᱟᱠᱟᱫᱟ᱾ ᱢᱮᱱᱠᱷᱟᱱ ᱱᱚᱜᱼᱚ ᱱᱚᱣᱟ ᱤᱱᱯᱷᱚᱨᱢᱮᱥᱚᱱ ᱛᱮᱦᱮᱧᱟᱜ ᱱᱚᱜᱼᱚ ᱱᱚᱝᱠᱟᱱᱟᱜ ᱢᱤᱫᱴᱟᱝ 100 ᱥᱮᱨᱢᱟ ᱨᱮᱱᱟᱜ ᱯᱩᱨᱟᱹᱣ, ᱚᱞᱪᱤᱠᱤ ᱨᱮᱱᱟᱜ 100 ᱥᱮᱨᱢᱟ ᱯᱩᱨᱟᱹᱣ ᱮᱱᱟ, ᱱᱚᱣᱟ ᱵᱟᱝ ᱩᱪᱷᱟᱹᱱ ᱞᱮᱱᱟ ᱱᱚᱰᱮ᱾ ᱟᱨ ᱢᱤᱫᱴᱟᱝ ᱠᱟᱛᱷᱟ, ᱜᱩᱨᱩ ᱜᱚᱢᱠᱮ ᱧᱩᱛᱩᱢ ᱛᱮ ᱯᱨᱚᱛᱷᱚᱢ ᱠᱚᱞᱮᱡᱽ ᱩᱯᱮᱱ ᱠᱤᱥᱠᱩ ᱜᱚᱢᱠᱮ ᱛᱮᱭᱟᱨ ᱞᱟᱜᱼᱟᱭ, ᱦᱟᱞᱮ ᱜᱮ ᱵᱚᱸᱜᱟ ᱛᱟᱞᱟ ᱟᱠᱟᱱᱟᱭ ᱩᱯᱮᱱ ᱠᱤᱥᱠᱩ ᱜᱚᱢᱠᱮ, ᱯᱚᱪᱷᱤᱢ ᱵᱟᱝᱞᱟ ᱯᱚᱱᱚᱛ ᱨᱤᱱᱤᱡ ᱟᱴ ᱫᱷᱟᱣ ᱨᱤᱱᱤᱡ ᱮᱢᱮᱞᱮ ᱮᱵᱚᱝ ᱯᱮ ᱫᱷᱟᱣ ᱨᱤᱱᱤᱡ ᱢᱚᱱᱛᱨᱤ ᱛᱟᱦᱮᱸ ᱠᱟᱱᱟᱭ᱾ ᱮᱵᱚᱝ ᱵᱟᱸᱠᱩᱲᱟ ᱨᱟᱭᱯᱩᱨ ᱨᱮ ᱯᱮᱲᱩᱨ ᱜᱟᱲᱤ ᱢᱳᱲ ᱨᱮ ᱡᱟᱦᱟᱸ ᱠᱚᱞᱮᱡᱽ ᱮ ᱠᱚᱨᱟᱣ ᱠᱟᱫᱟ, ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱚᱸᱰᱮ ᱜᱮ ᱯᱨᱚᱛᱷᱚᱢ ᱯᱚᱥᱪᱤᱢ ᱵᱟᱝᱞᱟ ᱨᱮ 2005 ᱥᱟᱞ ᱨᱮ ᱵᱤᱮ ᱥᱴᱟᱨᱴ ᱮᱱᱟ ᱥᱟᱱᱛᱟᱲᱤ ᱛᱮ, ᱮᱵᱚᱝ 2008 ᱠᱷᱚᱱ ᱮᱢᱮ ᱥᱴᱟᱨᱴ ᱮᱱᱟ᱾ ᱮᱵᱚᱝ ᱤᱧ ᱛᱟᱦᱮᱸ ᱠᱟᱹᱱᱟᱹᱧ ᱟᱱᱰᱟᱨ ᱜᱨᱮᱡᱩᱭᱮᱴ ᱵᱳᱨᱰ ᱚᱯᱷ ᱥᱴᱟᱰᱤᱡᱽ ᱮᱵᱚᱝ ᱯᱳᱥᱴ ᱜᱨᱮᱡᱩᱭᱮᱴ ᱵᱳᱨᱰ ᱚᱯᱷ ᱥᱴᱟᱰᱤᱡᱽ ᱢᱮᱢᱵᱟᱨ᱾ ᱮᱵᱚᱝ ᱱᱤᱛ ᱦᱚᱸ ᱤᱧ ᱫᱚ ᱯᱟᱵᱽᱞᱤᱠ ᱥᱟᱨᱵᱷᱤᱥ ᱠᱚᱢᱤᱥᱚᱱ ᱳᱭᱮᱥᱴ ᱵᱮᱝᱜᱚᱞ ᱨᱤᱱᱤᱡ ᱮᱠᱥᱯᱟᱨᱴ ᱞᱮᱠᱟᱛᱮ ᱚᱸᱰᱮᱧ ᱠᱟᱹᱢᱤᱭᱮᱫᱟ᱾ ᱛᱚ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱮᱵᱚᱝ ᱠᱳᱞᱠᱟᱛᱟ ᱵᱤᱥᱥᱚᱵᱤᱫᱽᱫᱟᱞᱚᱭ ᱨᱮ ᱢᱟᱥᱴᱟᱨ ᱰᱤᱜᱽᱨᱤ ᱨᱤᱧ ᱯᱟᱲᱦᱟᱣᱮᱫ ᱠᱚ ᱛᱟᱵᱚᱱᱟ ᱰᱚᱠᱴᱚᱨᱮᱴ ᱠᱟᱛᱮ, ᱮᱵᱚᱝ ᱱᱤᱛ ᱦᱚᱸ ᱤᱧ ᱫᱚ ᱞᱟᱹᱲᱦᱟᱹᱭ ᱨᱮ ᱢᱤᱱᱟᱹᱧᱟ᱾ ᱟᱫᱚ ᱤᱧᱟᱹᱜ ᱱᱚᱰᱮ ᱡᱟᱦᱟᱸ ᱛᱮᱦᱮᱧ ᱯᱨᱳᱜᱨᱟᱢ ᱵᱤᱱ ᱥᱮᱞᱮᱫ ᱟᱠᱟᱱ, ᱱᱚᱣᱟ ᱢᱟ ᱤᱱᱵᱷᱤᱴᱮᱥᱚᱱ ᱵᱤᱱ ᱧᱟᱢ ᱟᱠᱟᱫ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱛᱚᱵᱮ ᱚᱱᱟ ᱯᱨᱳᱜᱨᱟᱢ ᱨᱮ ᱡᱚᱛᱚ ᱞᱮᱠᱟ ᱱᱚᱰᱮ ᱠᱷᱚᱱ ᱟᱹᱵᱤᱱ ᱪᱮᱫ ᱞᱮᱠᱟᱱᱟᱜ ᱵᱤᱱ ᱟᱥᱚᱜ ᱠᱟᱱ ᱛᱟᱦᱮᱸᱫ? ᱪᱮᱫ ᱠᱚ ᱠᱚᱢᱤ ᱢᱟ ᱡᱟᱦᱟᱸ ᱛᱤᱱᱟᱹᱜ ᱵᱤᱱ ᱞᱟᱹᱭ ᱠᱮᱫ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱟᱨ ᱱᱚᱣᱟ ᱠᱚᱢᱟ ᱪᱟᱨᱪᱟ ᱨᱮᱱᱟᱜ ᱞᱟᱹᱠᱛᱤ, ᱱᱚᱣᱟ ᱠᱚᱢᱟ ᱪᱟᱨᱪᱟ ᱨᱮᱱᱟᱜ ᱞᱟᱹᱠᱛᱤ ᱦᱚᱸ ᱠᱟᱱᱟ ᱜᱮ᱾ ᱛᱚᱵᱮ ᱠᱷᱟᱱ ᱮᱱᱠᱷᱟᱱ ᱱᱚᱰᱮ ᱠᱷᱚᱱ ᱟᱵᱚ ᱪᱮᱫ ᱞᱮᱠᱟᱱᱟᱜ ᱥᱟᱸᱫᱮᱥ ᱪᱮ ᱛᱮᱦᱮᱧ ᱥᱚᱨᱠᱟᱨ ᱵᱤᱵᱷᱟᱜᱽ ᱯᱟᱦᱴᱟ ᱠᱷᱚᱱ ᱡᱮᱦᱮᱛᱩ 100 ᱥᱮᱨᱢᱟ ᱢᱟᱱᱟᱜ ᱠᱟᱱᱟ, ᱪᱮᱫ ᱞᱮᱠᱟᱱᱟᱜ ᱵᱚᱱ ᱟᱥᱚᱜ ᱠᱟᱱ ᱛᱟᱦᱮᱸᱫ? ᱟᱸᱥ ᱫᱚ ᱱᱚᱣᱟ ᱛᱟᱦᱮᱸ ᱠᱟᱱᱟ ᱡᱮ ᱴᱳᱴᱟᱞ ᱡᱮ ᱥᱟᱱᱛᱟᱞᱤ ᱵᱷᱟᱥᱟ ᱟᱱᱫᱳᱞᱚᱱ ᱨᱮᱱᱟᱜ ᱤᱛᱤᱦᱟᱥ ᱛᱟᱦᱮᱱᱟ, ᱚᱞᱪᱤᱠᱤ ᱟᱱᱫᱳᱞᱚᱱ ᱨᱮᱱᱟᱜ ᱤᱛᱤᱦᱟᱥ ᱛᱟᱦᱮᱱᱟ, ᱪᱮᱫ ᱞᱮᱠᱟᱛᱮ ᱚᱞᱪᱤᱠᱤ ᱥᱤᱠᱨᱤᱛᱤ ᱧᱟᱢ ᱠᱮᱫ ᱦᱚᱛᱮᱡ ᱛᱮ ᱪᱮᱫ ᱞᱮᱠᱟ ᱠᱟᱛᱮ ᱛᱮᱦᱮᱧ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱᱟ, ᱱᱚᱜᱼᱚ ᱱᱚᱣᱟ ᱠᱟᱛᱷᱟ ᱱᱚᱰᱮᱱ ᱚᱰᱤᱭᱮᱱᱥ ᱠᱚ ᱡᱟᱛᱮ ᱠᱚ ᱵᱟᱰᱟᱭ ᱢᱟ᱾ ᱟᱨ ᱱᱤᱛᱚᱜ ᱥᱟᱱᱛᱟᱲᱤ ᱯᱟᱹᱨᱥᱤᱭᱟᱜ ᱯᱚᱡᱤᱥᱚᱱ ᱚᱠᱟ ᱞᱮᱠᱟ ᱥᱴᱮᱴ ᱣᱟᱭᱤᱡ, ᱳᱭᱮᱥᱴ ᱵᱮᱝᱜᱚᱞ ᱨᱮ ᱚᱠᱟ ᱞᱮᱠᱟ ᱢᱮᱱᱟᱜᱼᱟ, ᱩᱲᱤᱥᱥᱟ ᱨᱮ ᱚᱠᱟ ᱞᱮᱠᱟ ᱢᱮᱱᱟᱜᱼᱟ, ᱡᱷᱟᱲᱠᱷᱚᱸᱰ ᱨᱮ ᱚᱠᱟ ᱞᱮᱠᱟ ᱢᱮᱱᱟᱜᱼᱟ, ᱟᱥᱟᱢ ᱨᱮ ᱚᱠᱟ ᱞᱮᱠᱟ ᱢᱮᱱᱟᱜᱼᱟ, ᱡᱮ ᱟᱵᱚ ᱥᱟᱱᱛᱟᱲᱤ ᱪᱤᱠᱤ ᱡᱮ ᱜᱩᱨᱩ ᱜᱚᱢᱠᱮ ᱛᱮᱭᱟᱨ ᱠᱮᱫᱟᱭ, ᱱᱚᱣᱟᱛᱮ ᱮᱠᱟᱰᱮᱢᱤᱠ ᱰᱤᱥᱠᱟᱥᱚᱱ ᱵᱟᱝ ᱦᱩᱭ ᱞᱮᱱᱟ᱾ ᱱᱚᱜᱼᱚᱭ ᱡᱮ ᱟᱵᱚ ᱥᱟᱱᱛᱟᱲᱤ ᱯᱟᱹᱨᱥᱤ ᱨᱮᱱᱟᱜ ᱛᱟᱹᱯᱩᱜ ᱠᱮᱪᱮᱫ ᱟᱲᱟᱝ, ᱡᱟᱦᱟᱸ ᱫᱚᱠᱚ ᱢᱮᱱᱫᱟ ᱨᱤᱯᱷᱞᱮᱠᱥᱤᱵᱷ ᱥᱟᱣᱩᱱᱰ, ᱱᱚᱣᱟ ᱚᱞᱪᱤᱠᱤ ᱪᱷᱟᱲᱟ ᱵᱟᱝ ᱚᱞᱚᱜᱚᱜᱼᱟ᱾ ᱡᱮᱢᱚᱱ ᱨᱤᱫ, ᱵᱤᱫ, ᱜᱮᱫ, ᱱᱚᱜᱼᱚ ᱱᱚᱝᱠᱟ ᱞᱚᱦᱚᱫ, ᱴᱷᱤᱠ ᱚᱱᱠᱟ ᱜᱮ ᱜᱟᱹᱞᱦᱟᱹ ᱟᱲᱟᱝ, ᱡᱟᱦᱟᱸ ᱫᱚ ᱥᱮᱱᱴᱨᱟᱞᱟᱭᱤᱡᱽ ᱵᱷᱟᱣᱮᱞ ᱥᱟᱣᱩᱱᱰ ᱠᱚ ᱞᱟᱹᱭᱫᱟ, ᱦᱚᱸᱜᱼᱚ ᱱᱚᱣᱟ ᱠᱚᱫᱚ ᱚᱞᱪᱤᱠᱤ ᱵᱮᱜᱚᱨ ᱮᱴᱟᱜ ᱪᱤᱠᱤᱛᱮ, ᱫᱷᱟᱹᱨᱛᱤ ᱨᱮᱱᱟᱜ ᱚᱠᱟ ᱪᱤᱠᱤ ᱛᱮᱦᱚᱸ ᱵᱟᱝ ᱚᱞ ᱥᱚᱫᱚᱨᱚᱜᱼᱟ᱾ ᱟᱫᱚ ᱦᱚᱸᱜᱼᱚ ᱱᱚᱣᱟ ᱵᱤᱥᱚᱭ ᱠᱚ ᱛᱮᱦᱮᱧᱟᱜ ᱱᱚᱰᱮ ᱠᱚ ᱞᱟᱹᱭ ᱥᱚᱫᱚᱨ ᱞᱮᱠᱷᱟᱱ ᱵᱷᱟᱜᱮ ᱠᱚᱜᱼᱟ, ᱡᱮ ᱚᱞᱪᱤᱠᱤ ᱨᱮᱱᱟᱜ ᱡᱳᱣᱛᱤᱠᱚᱛᱟ, ᱚᱞᱪᱤᱠᱤ ᱪᱮᱫᱟᱜ ᱞᱟᱹᱠᱛᱤ ᱛᱟᱦᱮᱸ ᱠᱟᱱᱟ, ᱚᱱᱟ ᱠᱚ ᱯᱨᱚᱢᱟᱱ ᱠᱚᱜᱼᱟ᱾ ᱟᱫᱚ ᱚᱱᱟᱛᱮ ᱟᱞᱮ ᱫᱚ ᱱᱚᱣᱟ ᱤᱧ ᱫᱩᱧ ᱟᱥᱚᱜ ᱠᱟᱱ ᱛᱟᱦᱮᱸᱫ ᱡᱮ ᱚᱞᱪᱤᱠᱤ ᱨᱮᱱᱟᱜ ᱞᱟᱹᱠᱛᱤ ᱪᱮᱫᱟᱜ ᱥᱟᱱᱛᱟᱲᱤ ᱪᱚᱨᱪᱟ ᱨᱮ, ᱟᱨ ᱚᱞᱪᱤᱠᱤ ᱯᱟᱥᱱᱟᱣ ᱠᱟᱛᱮ ᱥᱟᱱᱛᱟᱲ ᱛᱮᱦᱮᱧ ᱚᱠᱟ ᱴᱷᱮᱱ ᱠᱚ ᱨᱟᱠᱟᱵ ᱮᱱ ᱛᱟᱵᱚᱱᱟ, ᱟᱨ ᱛᱤᱱᱟᱹᱜ ᱜᱟᱱ ᱯᱟᱥᱱᱟᱣ ᱞᱟᱹᱠᱛᱤ ᱛᱟᱦᱮᱸ ᱠᱟᱱᱟ, ᱜᱚᱵᱷᱢᱮᱱᱴ ᱯᱟᱦᱴᱟ ᱠᱷᱚᱱ ᱪᱮᱫ ᱪᱮᱫ ᱱᱚᱰᱮ ᱠᱟᱹᱢᱤ ᱦᱚᱨᱟ ᱠᱚ ᱥᱟᱵ ᱟᱠᱟᱫᱟ, ᱦᱚᱸᱜᱼᱚ ᱱᱚᱣᱟ ᱠᱚ ᱢᱤᱫᱴᱟᱝ ᱫᱚᱨᱠᱟᱨ ᱛᱟᱦᱮᱸ ᱠᱟᱱᱟ᱾ ᱮᱵᱚᱝ ᱤᱧ ᱫᱩᱧ ᱞᱟᱹᱭᱫᱟ ᱱᱚᱜᱼᱚ ᱱᱚᱝᱠᱟᱱᱟᱜ ᱢᱤᱫᱴᱟᱝ ᱫᱚᱨᱠᱟᱨ, National Council for Development of Santali, ᱱᱚᱝᱠᱟᱱᱟᱜ ᱢᱤᱫᱴᱟᱝ ᱫᱚᱨᱠᱟᱨ ᱛᱟᱦᱮᱸ ᱠᱟᱱᱟ, ᱡᱟᱦᱟᱸ ᱩᱨᱫᱩ ᱵᱷᱟᱥᱟ ᱨᱮᱱᱟᱜ ᱢᱮᱱᱟᱜᱼᱟ, National Council for Development of Urdu Language ᱡᱚᱠᱷᱚᱱ ᱢᱮᱱᱟᱜᱼᱟ, ᱛᱟᱦᱚᱞᱮ National Council for Development of Santali Language ᱪᱮᱫᱟᱜ ᱵᱟᱭ ᱦᱩᱭᱩᱜᱼᱟ? ᱚᱱᱠᱟᱜᱮ ᱟᱵᱚ ᱱᱤᱛ ᱦᱚᱸ ᱤᱭᱩᱡᱤᱥᱤ ᱨᱮ ᱥᱟᱱᱛᱟᱲᱤ ᱨᱮᱱᱟᱜ ᱠᱚᱥᱪᱮᱱ ᱫᱮᱵᱽᱱᱟᱜᱚᱨᱤ ᱛᱮ ᱪᱷᱟᱯᱟᱜ ᱠᱟᱱᱟ᱾ ᱪᱮᱫᱟᱜ? ᱛᱟᱦᱚᱞᱮ ᱜᱩᱨᱩ ᱜᱚᱢᱠᱮᱭᱟᱜ ᱡᱟᱱᱟᱢ 100 ᱥᱮᱨᱢᱟ ᱯᱟᱨᱚᱢᱮᱱᱟ 2005 ᱨᱮ, ᱚᱞᱪᱤᱠᱤ ᱨᱮᱱᱟᱜ 100 ᱥᱮᱨᱢᱟ ᱱᱮᱥ ᱱᱚᱜᱼᱚᱭ ᱠᱚᱢᱯᱞᱤᱴ ᱮᱱᱟ 2025 ᱨᱮ᱾ ᱱᱤᱛ ᱦᱚᱸ ᱪᱮᱫᱟᱜ ᱤᱭᱩᱡᱤᱥᱤ ᱨᱮᱱᱟᱜ ᱱᱮᱴ ᱮᱠᱡᱟᱢ ᱠᱚ, ᱤᱭᱩᱯᱤᱮᱥᱥᱤ ᱨᱮᱱᱟᱜ ᱮᱠᱡᱟᱢ ᱠᱚ, ᱪᱮᱫᱟᱜ ᱥᱟᱱᱛᱟᱲᱤ ᱠᱚᱥᱪᱮᱱ ᱚᱞᱪᱤᱠᱤ ᱛᱮ ᱵᱟᱝ ᱦᱩᱭᱩᱜᱼᱟ? ᱱᱚᱰᱮ ᱪᱮᱫ ᱠᱚ ᱩᱭᱦᱟᱹᱨ ᱵᱷᱟᱵᱽᱱᱟᱭᱮᱫ ᱛᱟᱵᱚᱱᱟ? ᱱᱚᱜᱼᱚᱭ ᱦᱟᱞᱮ ᱜᱮ ᱫᱨᱳᱯᱚᱫᱤ ᱢᱩᱨᱢᱩ, ᱟᱵᱚᱭᱤᱡ ᱨᱟᱥᱴᱨᱚᱯᱚᱛᱤ ᱢᱮᱰᱟᱢ, ᱚᱞᱪᱤᱠᱤ ᱛᱮ ᱥᱟᱱᱛᱟᱲᱤ ᱵᱷᱟᱨᱥᱮᱱ ᱥᱚᱝᱵᱤᱫᱷᱟᱱᱮ ᱚᱱᱩᱵᱟᱫ, ᱢᱟᱱᱮ ᱩᱫᱵᱳᱫᱷᱚᱱ ᱠᱮᱫᱟᱭ, ᱩᱰᱷᱟᱹᱣ ᱠᱮᱫᱟᱭ᱾ ᱢᱮᱱᱠᱷᱟᱱ ᱚᱱᱟ ᱡᱟᱦᱟᱸᱭ ᱠᱚᱠᱚ ᱚᱞ ᱠᱮᱫ ᱛᱟᱵᱚᱱᱟ, ᱯᱩᱨᱟᱹᱯᱩᱨᱤ ᱵᱷᱩᱞ᱾ ᱚᱱᱟ ᱥᱚᱝᱵᱤᱫᱷᱟᱱ ᱵᱟᱱᱟᱱ ᱦᱚᱸᱠᱚ ᱵᱷᱩᱞ ᱠᱚ ᱚᱞ ᱟᱠᱟᱫᱟ ᱥᱟᱱᱛᱟᱲᱤ ᱛᱮ᱾ ᱮᱵᱚᱝ ᱵᱟᱝ ᱵᱟᱲᱟᱭᱟᱱ ᱦᱚᱲ ᱚᱱᱟ ᱚᱞᱪᱤᱠᱤ ᱨᱮᱱᱟᱜ ᱚᱯᱚᱫᱚᱥᱛᱚ ᱦᱩᱭ ᱠᱟᱱᱟ, ᱱᱚᱣᱟ ᱦᱚᱸ ᱵᱟᱠᱚ ᱵᱩᱡᱽ ᱮᱫᱟ᱾ ᱩᱱᱟᱹᱜ ᱵᱷᱟᱜᱮ ᱠᱟᱹᱢᱤ ᱨᱟᱥᱴᱨᱚᱯᱚᱛᱤ ᱢᱮᱰᱟᱢᱮ ᱠᱚᱨᱟᱣᱮᱫ ᱛᱟᱵᱚᱱᱟ, ᱩᱱᱤ ᱥᱚᱦᱚᱡᱳᱜᱤᱛᱟ ᱵᱟᱭ ᱧᱟᱢ ᱞᱮᱫᱟ᱾ ᱛᱟᱦᱚᱞᱮ ᱱᱚᱰᱮ ᱟᱞᱮ ᱫᱚᱞᱮ ᱢᱚᱱᱮᱭᱮᱫᱟ, ᱤᱧᱟᱹᱜ ᱢᱚᱱᱮ ᱫᱚ ᱴᱷᱤᱠ ᱡᱟᱦᱟᱸᱭ ᱦᱚᱲ ᱠᱚ ᱫᱟᱲᱮᱭᱟᱜᱼᱟ, ᱡᱟᱦᱟᱸᱭ ᱵᱚᱸᱜᱟᱜ ᱵᱟᱭ ᱵᱟᱲᱟᱭᱟ ᱩᱱᱤ ᱦᱚᱲ ᱡᱩᱫᱤᱢ ᱱᱟᱭᱠᱮ ᱠᱟᱭᱟ, ᱡᱟ ᱦᱩᱭᱩᱜᱼᱟ ᱱᱚᱣᱟ ᱫᱚ ᱚᱱᱠᱟ ᱜᱮ ᱦᱩᱭᱩᱜ ᱠᱟᱱᱟ᱾ ᱡᱟᱦᱟᱸᱭ ᱥᱤᱭᱳᱜ ᱵᱟᱭ ᱵᱟᱲᱟᱭᱟ ᱩᱱᱤ ᱡᱩᱫᱤ ᱱᱟᱦᱮᱞ ᱡᱚᱲᱟᱣ ᱢᱮᱛᱟᱭᱟ, ᱰᱟᱝᱨᱟ ᱦᱚᱸᱭ ᱯᱷᱟᱞ ᱦᱚᱪᱚ ᱠᱤᱱᱟ, ᱡᱷᱚᱛᱚ ᱠᱤᱪᱷᱩ ᱪᱟᱵᱟᱜᱼᱟ᱾ ᱡᱤᱱᱤᱥ ᱫᱚ ᱚᱱᱠᱟᱜ ᱠᱟᱱ ᱞᱮᱠᱟ ᱟᱞᱮ ᱫᱚᱞᱮ ᱵᱩᱡᱷᱟᱹᱣ ᱮᱫᱟ᱾ ᱚᱱᱛᱚᱛᱚ ᱮᱠᱪᱩᱭᱮᱞ ᱥᱚᱨᱠᱟᱨ ᱠᱷᱚᱱ ᱦᱚᱸ ᱱᱚᱣᱟ ᱩᱪᱤᱛ ᱠᱟᱱᱟ, ᱧᱮᱞ ᱢᱟᱠᱚ ᱥᱟᱹᱨᱤ ᱩᱛᱟᱹᱨ ᱜᱟᱹᱠᱷᱩᱲᱤᱭᱟᱹ ᱚᱞ ᱚᱵᱷᱟᱨ ᱤᱱᱰᱤᱭᱟ ᱠᱷᱚᱱ ᱵᱚᱱ ᱦᱚᱦᱚ ᱟᱠᱚᱣᱟ, ᱠᱟᱛᱮ ᱱᱚᱣᱟ ᱵᱚᱱ ᱠᱟᱹᱢᱤ ᱦᱚᱪᱚᱭᱟ᱾ ᱵᱟᱠᱷᱟᱱ ᱜᱩᱨᱩ ᱜᱚᱢᱠᱮᱭᱟᱜ ᱡᱟᱱᱟᱢ ᱵᱷᱤᱴᱟᱹ ᱩᱲᱤᱥᱥᱟ ᱨᱮ ᱪᱮᱫᱟᱜ ᱱᱤᱛ ᱦᱚᱸ ᱯᱨᱟᱭᱢᱟᱨᱤ ᱠᱷᱚᱱ ᱵᱟᱝ ᱮᱦᱚᱵ ᱮᱱᱟ? ᱳᱭᱮᱥᱴ ᱵᱮᱝᱜᱚᱞ ᱨᱮ 2008 ᱠᱷᱚᱱ ᱞᱮ ᱮᱦᱚᱵ ᱠᱟᱱᱟ Santali as a medium of instruction, ᱮᱵᱚᱝ ᱥᱟᱱᱛᱟᱲᱤ ᱛᱮ ᱟᱵᱚ ᱰᱤᱮᱞᱮᱰ ᱠᱳᱨᱥ ᱞᱮ ᱪᱟᱹᱞᱩ ᱟᱠᱟᱫᱟ, ᱱᱤᱛᱚᱜ ᱵᱤᱮᱰ ᱠᱳᱨᱥ ᱪᱟᱹᱞᱩ ᱞᱮᱠᱟᱱ ᱡᱟᱭᱜᱟ ᱨᱮᱞᱮ ᱥᱮᱴᱮᱨᱚᱜ ᱠᱟᱱᱟ᱾ ᱛᱟᱦᱚᱞᱮ ᱩᱲᱤᱥᱥᱟ ᱨᱮ ᱚᱱᱟ ᱵᱟᱝ ᱪᱟᱹᱞᱩ ᱞᱮᱱᱟ, ᱡᱷᱟᱲᱠᱷᱚᱸᱰ ᱨᱮ ᱵᱟᱝ ᱪᱟᱹᱞᱩ ᱞᱮᱱᱟ, ᱵᱤᱦᱟᱨ ᱨᱮᱦᱚᱸ 7-8 ᱞᱟᱠᱷ ᱥᱟᱱᱛᱟᱲ ᱢᱮᱱᱟᱜ ᱠᱚᱣᱟ, ᱚᱸᱰᱮ ᱵᱟᱝ ᱪᱟᱹᱞᱩ ᱟᱠᱟᱱᱟ, ᱟᱥᱟᱢ ᱨᱮ ᱦᱟᱞᱮ ᱜᱮᱠᱚ ᱞᱟᱹᱭ ᱮᱫᱟ᱾ ᱟᱫᱚ ᱦᱚᱸᱜᱼᱚ ᱱᱚᱣᱟ ᱠᱚ ᱡᱤᱱᱤᱥ ᱟᱵᱚ ᱠᱟᱹᱡ ᱧᱮᱞ ᱦᱩᱭᱩᱜ ᱛᱟᱵᱚᱱᱟ᱾ ᱱᱚᱣᱟ ᱡᱩᱫᱤ ᱵᱟᱵᱚᱱ ᱠᱚᱨᱟᱣᱟ ᱛᱟᱦᱚᱞᱮ ᱢᱩᱥᱠᱤᱞ᱾ ᱚᱱᱟᱜᱮ ᱟᱞᱮᱭᱟᱜ ᱟᱥ ᱟᱫᱚ ᱵᱟᱝ ᱯᱩᱨᱟᱹᱣ ᱞᱮᱱᱟ ᱡᱮ ᱱᱚᱰᱮ, ᱠᱟᱡᱮ ᱥᱚᱨᱠᱟᱨ ᱱᱚᱣᱟ ᱡᱩᱫᱤ ᱵᱟᱹᱲᱛᱤ ᱧᱚᱜ ᱮ ᱠᱚᱨᱟᱣᱟ ᱠᱷᱩᱵ ᱵᱷᱟᱜᱮᱜᱼᱟ ᱟᱨᱠᱤ᱾ ᱤᱱᱟᱹᱜᱮ ᱤᱧᱟᱹᱜ ᱫᱚ ᱟᱥ, ᱟᱞᱮᱭᱟᱜ ᱫᱚ, ᱡᱮ ᱥᱚᱨᱠᱟᱨ ᱯᱟᱦᱴᱟ ᱠᱷᱚᱱ ᱱᱚᱝᱠᱟᱱ ᱵᱷᱟᱜᱮ ᱞᱮᱠᱟ ᱢᱤᱫᱴᱟᱝ ᱠᱟᱹᱢᱤ ᱦᱚᱨᱟ ᱥᱟᱵ ᱫᱚᱨᱠᱟᱨ ᱠᱟᱱᱟ᱾ ᱜᱚᱢᱠᱮ, ᱱᱤᱛᱚᱜ ᱫᱷᱟᱹᱨᱤᱡ ᱛᱮ ᱡᱟᱦᱟᱸ ᱞᱮᱠᱟ ᱢᱤᱫ ᱵᱟᱨ ᱠᱟᱛᱷᱟ ᱟᱹᱵᱤᱱ ᱥᱟᱞᱟᱜ ᱛᱷᱩᱛᱤ ᱦᱩᱭᱱᱟ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱥᱩᱨ ᱫᱤᱱ ᱨᱮ ᱨᱟᱥᱴᱨᱚᱯᱚᱛᱤ ᱵᱷᱚᱵᱚᱱ ᱨᱮ ᱟᱯᱮ ᱠᱚᱣᱟᱜ ᱦᱚᱸ ᱢᱤᱫ ᱦᱮᱞᱢᱮᱞ ᱧᱮᱞᱚᱜᱚᱜ ᱠᱟᱱ ᱛᱟᱦᱮᱸᱫ, ᱚᱸᱰᱮ ᱪᱮᱫ ᱠᱚᱯᱮ ᱪᱟᱨᱪᱟ ᱠᱮᱫᱼᱟ? ᱠᱷᱟᱴᱚ ᱛᱮ ᱥᱟᱱᱟᱢ ᱦᱚᱲ ᱵᱤᱱ ᱵᱟᱲᱟᱭ ᱦᱚᱪᱚ, ᱠᱷᱟᱴᱚ ᱛᱮᱵᱤᱱ ᱞᱟᱹᱭᱟ ᱡᱮ ᱤᱱᱟᱹ ᱦᱤᱞᱳᱜ ᱴᱩ ᱫᱟ ᱯᱚᱭᱮᱱᱴ ᱨᱮ ᱥᱟᱱᱟᱢ ᱧᱮᱧᱮᱞᱮ ᱠᱚ, ᱚᱱᱟ ᱱᱤᱛ ᱫᱷᱟᱹᱨᱤᱡ ᱦᱚᱸ ᱥᱟᱱᱟᱢ ᱦᱚᱲᱟᱜ ᱢᱤᱫ ᱵᱟᱨ ᱠᱟᱛᱷᱟ ᱱᱚᱝᱠᱟ ᱦᱚᱸᱵᱚᱱ ᱟᱸᱡᱚᱢᱟ ᱡᱮ ᱪᱮᱫ ᱠᱚ ᱜᱟᱯᱟᱞᱢᱟᱨᱟᱣ ᱠᱮᱫᱼᱟ, ᱱᱚᱣᱟ ᱥᱟᱢᱱᱟ ᱛᱮᱢᱟ ᱵᱟᱝ ᱦᱮᱡ ᱞᱮᱱᱟ ᱥᱟᱹᱨᱤ᱾ ᱛᱚᱵᱮ ᱡᱟᱭᱦᱳᱠ, ᱟᱠᱚ ᱥᱟᱞᱟᱜ ᱪᱮ ᱛᱮᱦᱮᱧ ᱢᱟᱰᱟᱢ ᱥᱟᱞᱟᱜ ᱟᱯᱮ ᱠᱚᱣᱟᱜ ᱫᱩᱲᱩᱵ ᱛᱤᱸᱜᱩ ᱫᱚ ᱧᱮᱞ ᱧᱟᱢ ᱞᱮᱱᱟ, ᱪᱮᱫ ᱠᱚ ᱛᱟᱦᱮᱸ ᱠᱟᱱᱟ ᱜᱟᱯᱟᱞᱢᱟᱨᱟᱣ, ᱠᱷᱟᱴᱚ ᱛᱮ ᱱᱟᱥᱮᱱᱟᱜ ᱵᱤᱱ ᱞᱟᱹᱭ ᱧᱚᱜᱟ? ᱚᱱᱟ ᱫᱚ ᱛᱟᱦᱮᱸ ᱠᱟᱱᱟ 12 ᱰᱤᱥᱮᱢᱵᱚᱨ 2025, ᱨᱟᱥᱴᱨᱚᱯᱚᱛᱤ ᱢᱮᱰᱟᱢ ᱨᱮᱱ ᱜᱮᱥᱴ ᱞᱮᱠᱟᱛᱮ ᱜᱚᱴᱟ ᱵᱷᱟᱨᱚᱛ ᱫᱤᱥᱚᱢ ᱠᱷᱚᱱ 18 ᱡᱚᱱ ᱚᱸᱰᱮ ᱥᱮᱴᱮᱨ ᱞᱮ ᱛᱟᱦᱮᱸ ᱠᱟᱱ ᱛᱟᱦᱮᱸᱫ᱾ ᱵᱮᱝᱜᱚᱞ ᱠᱷᱚᱱ ᱞᱮ ᱛᱟᱦᱮᱸ ᱠᱟᱱ ᱛᱟᱦᱮᱸᱫ ᱚᱸᱰᱮ ᱠᱷᱚᱱ ᱵᱟᱨ ᱦᱚᱲ, ᱩᱲᱤᱥᱥᱟ ᱠᱷᱚᱱ ᱠᱚ ᱛᱟᱦᱮᱸ ᱠᱟᱱᱟ, ᱟᱨ ᱡᱷᱟᱲᱠᱷᱚᱸᱰ ᱠᱷᱚᱱ ᱠᱚ ᱛᱟᱦᱮᱸ ᱠᱟᱱᱟ, ᱟᱨ ᱵᱤᱦᱟᱨ ᱠᱷᱚᱱ ᱠᱚ ᱛᱟᱦᱮᱸ ᱠᱟᱱᱟ, ᱟᱨ ᱟᱥᱟᱢ ᱠᱷᱚᱱ, ᱡᱷᱚᱛᱚ ᱠᱚᱛᱮ ᱢᱟᱱᱮ 18 ᱡᱚᱱ ᱞᱮ ᱛᱟᱦᱮᱸ ᱠᱟᱱᱟ᱾ ᱟᱫᱚ ᱨᱟᱥᱴᱨᱚᱯᱚᱛᱤ ᱨᱮᱱ ᱜᱮᱥᱴ ᱞᱮᱠᱟ ᱛᱮᱜᱮ ᱞᱮ ᱛᱟᱦᱮᱸ ᱠᱟᱱᱟ᱾ ᱛᱚ ᱟᱫᱚ 12 ᱛᱟᱹᱨᱤᱠᱷ ᱡᱚᱠᱷᱚᱱ ᱞᱮ ᱜᱟᱞᱢᱟᱨᱟᱣ ᱮᱱᱟ, ᱜᱟᱞᱢᱟᱨᱟᱣ ᱨᱮᱱᱟᱜ ᱟᱥᱚᱞ ᱠᱟᱹᱢᱤ ᱜᱮ ᱛᱟᱦᱮᱸ ᱠᱟᱱᱟ ᱡᱮ ᱥᱟᱱᱛᱟᱲᱤ ᱯᱟᱹᱨᱥᱤ ᱛᱮ ᱥᱤᱠᱷᱱᱟᱹᱛ ᱡᱟᱛᱮ ᱵᱷᱟᱜᱮ ᱞᱮᱠᱟ ᱯᱟᱥᱱᱟᱜ ᱢᱟ, ᱚᱞᱪᱤᱠᱤ ᱛᱮ ᱜᱩᱨᱩ ᱜᱚᱢᱠᱮ ᱡᱟᱦᱟᱸ ᱠᱟᱹᱢᱤ ᱦᱚᱨᱟᱭ ᱥᱟᱵ ᱠᱟᱫᱟ ᱚᱱᱟ ᱵᱷᱟᱜᱮ ᱞᱮᱠᱟ ᱵᱚᱱ ᱠᱟᱹᱢᱤ ᱢᱟ᱾ ᱟᱨ ᱟᱞᱮ ᱚᱸᱰᱮ ᱱᱚᱣᱟ ᱠᱚᱦᱚᱸ ᱞᱮ ᱞᱟᱹᱭ ᱞᱮᱫ ᱛᱟᱦᱮᱸᱜᱼᱟ, ᱜᱩᱨᱩ ᱜᱚᱢᱠᱮᱭᱟᱜ ᱱᱚᱣᱟ ᱠᱟᱹᱢᱤ ᱦᱚᱨᱟ ᱡᱮᱢᱚᱱ ᱥᱚᱨᱠᱟᱨ ᱵᱷᱟᱜᱮ ᱞᱮᱠᱟᱭ ᱥᱟᱵ ᱨᱟᱠᱟᱵ ᱢᱟ, ᱚᱱᱠᱟᱜᱮ ᱥᱤᱫᱩ ᱠᱟᱹᱱᱩ ᱡᱟᱦᱟᱸ ᱠᱤᱱ ᱞᱟᱹᱲᱦᱟᱹᱭ ᱞᱟᱜᱼᱟ 1855 ᱥᱟᱞ, ᱚᱱᱟ ᱞᱟᱹᱲᱦᱟᱹᱭ ᱵᱷᱟᱨᱚᱛ ᱨᱮᱱᱟᱜ ᱤᱛᱤᱦᱟᱥ ᱨᱮᱱᱟᱜ ᱥᱤᱞᱮᱵᱟᱥ ᱠᱚᱨᱮ ᱡᱟᱛᱮ ᱵᱚᱞᱚᱱ ᱢᱟ, ᱥᱠᱩᱞ ᱠᱚᱞᱮᱡᱽ ᱠᱚᱨᱮᱱᱟᱜ ᱤᱛᱤᱦᱟᱥ ᱠᱚᱨᱮ᱾ ᱟᱨ ᱥᱤᱫᱩ ᱠᱟᱹᱱᱩᱣᱟᱜ ᱢᱩᱴᱷᱟᱹᱱ ᱞᱳᱠᱥᱚᱵᱷᱟ ᱥᱟᱢᱟᱝ ᱨᱮ ᱡᱟᱛᱮ ᱠᱚ ᱛᱮᱭᱟᱨ ᱢᱟ, ᱟᱨ ᱥᱤᱫᱩ ᱠᱟᱹᱱᱩ ᱛᱟᱹᱠᱤᱱᱟᱜ ᱡᱟᱦᱟᱸ ᱛᱳᱭᱞᱚ ᱪᱤᱛᱨᱚ ᱠᱚ ᱢᱮᱱ ᱮᱫᱟ, ᱚᱭᱮᱞ ᱯᱮᱱᱴᱤᱝ, ᱚᱱᱟ ᱞᱳᱠᱥᱚᱵᱷᱟ ᱨᱮᱱᱟᱜ ᱥᱮᱱᱴᱨᱟᱞ ᱤᱭᱟᱹᱨᱮ, ᱦᱚᱞ ᱨᱮ ᱡᱟᱛᱮ ᱚᱱᱟ ᱴᱷᱟᱶ ᱮ ᱧᱟᱢ ᱢᱟ, ᱚᱱᱟ ᱠᱚ ᱫᱟᱹᱵᱤ ᱛᱟᱦᱮᱸ ᱠᱟᱱᱟ᱾ ᱟᱨ ᱵᱤᱨᱥᱟᱹ ᱢᱩᱱᱰᱟᱹ ᱪᱮᱫ ᱞᱮᱠᱟ ᱢᱟᱹᱱ ᱠᱚ ᱮᱢ ᱠᱟᱣᱫᱮᱭᱟ, ᱚᱱᱠᱟᱜᱮ ᱥᱤᱫᱩ ᱠᱟᱹᱱᱩ ᱠᱚ ᱛᱟᱹᱠᱤᱱ ᱦᱚᱸ ᱢᱟᱹᱱ ᱮᱢ ᱫᱚᱨᱠᱟᱨ᱾ ᱪᱮᱫᱟᱜ ᱥᱮ ᱥᱤᱫᱩ ᱠᱟᱹᱱᱩ ᱛᱟᱠᱚᱣᱟᱜ ᱫᱚ ᱟᱹᱰᱤ ᱢᱟᱨᱟᱝ ᱞᱟᱹᱲᱦᱟᱹᱭ ᱛᱟᱦᱮᱸ ᱠᱟᱱᱟ, ᱡᱟᱦᱟᱸ 1855 ᱨᱮᱱᱟᱜ ᱮᱠᱫᱚᱢ ᱤᱭᱟᱹᱨᱮ ᱦᱩᱭ ᱞᱮᱱᱟ, 55-56 ᱨᱮ ᱥᱟᱱᱛᱟᱲ ᱦᱩᱞ ᱢᱮᱱᱛᱮ ᱡᱟᱦᱟᱸ ᱠᱚ ᱞᱟᱹᱭᱫᱟ, ᱡᱟᱦᱟᱸ ᱫᱚ ᱠᱟᱞᱢᱟᱨᱠᱥᱟᱜ ᱫᱟᱥ ᱠᱮᱯᱤᱴᱟᱞ ᱨᱮ ᱩᱞᱞᱮᱠᱷ ᱛᱟᱦᱮᱸ ᱠᱟᱱᱟ, ᱱᱳᱴᱥ ᱚᱱ ᱤᱱᱰᱤᱭᱟᱱ ᱤᱭᱟᱹᱨᱮ, ᱦᱤᱥᱴᱨᱤ ᱨᱮ ᱚᱱᱟ ᱚᱞ ᱛᱟᱦᱮᱸ ᱠᱟᱱᱟ ᱡᱮ ᱥᱟᱱᱛᱟᱲ ᱵᱤᱫᱽᱫᱨᱳᱦᱚ ᱫᱚ ᱞᱟᱹᱭᱫᱟᱭ, "It is an outburst against anti-people economic policy of British government." ᱛᱚ ᱱᱚᱜᱼᱚ ᱱᱚᱝᱠᱟᱱ ᱡᱟᱭᱜᱟ ᱨᱮ ᱵᱷᱟᱨᱚᱛ ᱨᱮᱱ ᱢᱟᱹᱱᱢᱤᱭᱟᱜ ᱢᱟᱱᱮ ᱵᱤᱨᱚᱛᱛᱚ ᱠᱤᱱ ᱩᱫᱩᱜ ᱞᱮᱫ ᱛᱟᱦᱮᱸᱫᱼᱟ, ᱟᱜᱼᱥᱟᱨ ᱠᱟᱹᱯᱤ ᱟᱛᱮ ᱜᱮ ᱠᱟᱢᱟᱱ ᱵᱟᱱᱫᱩᱠ ᱥᱟᱢᱟᱝ ᱨᱮ ᱛᱤᱸᱜᱩ ᱠᱟᱛᱮ, ᱮᱵᱚᱝ ᱟᱹᱠᱤᱱᱟᱜ ᱫᱚ ᱞᱟᱹᱲᱦᱟᱹᱭ ᱨᱮᱱᱟᱜ ᱢᱤᱫᱴᱟᱝ ᱢᱚᱨᱡᱟᱫᱟ ᱛᱟᱦᱮᱸ ᱠᱟᱱᱟ᱾ ᱮᱵᱚᱝ ᱟᱞᱮ ᱫᱚᱞᱮ ᱞᱟᱹᱭ ᱞᱮᱫᱟ ᱥᱤᱫᱩ ᱠᱟᱹᱱᱩ ᱦᱚᱸ ᱥᱚᱦᱤᱫ ᱨᱮᱱᱟᱜ ᱢᱚᱨᱡᱟᱫᱟ ᱠᱤᱱ ᱧᱟᱢ ᱢᱟ᱾ ᱱᱤᱛ ᱦᱚᱸ ᱵᱷᱟᱨᱚᱛ ᱫᱤᱥᱚᱢ ᱨᱮ ᱥᱤᱫᱩ ᱠᱟᱹᱱᱩ ᱛᱟᱹᱠᱤᱱ ᱥᱚᱦᱤᱫ ᱨᱮᱱᱟᱜ ᱢᱚᱨᱡᱟᱫᱟ ᱟᱹᱣᱨᱤ ᱠᱚ ᱮᱢ ᱟᱠᱟᱫ ᱠᱤᱱᱟ᱾ ᱟᱫᱚ ᱱᱚᱣᱟ ᱠᱚ ᱠᱟᱹᱡ ᱞᱮ ᱜᱟᱞᱢᱟᱨᱟᱣ ᱞᱮᱫᱟ᱾ ᱡᱟᱦᱟᱸ ᱞᱮᱠᱟ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱮᱱᱠᱷᱟᱱ ᱛᱮᱦᱮᱧ ᱡᱟᱦᱟᱸ ᱞᱮᱠᱟ ᱟᱹᱵᱤᱱᱟᱜ ᱢᱚᱪᱟ ᱠᱷᱚᱱ ᱥᱤᱫᱷᱟᱹ ᱵᱟᱲᱟᱭ ᱧᱟᱢᱚᱜᱚᱜ ᱠᱟᱱᱟ, ᱡᱟᱦᱟᱸ ᱨᱮ ᱛᱮᱦᱮᱧ ᱚᱞᱪᱤᱠᱤ 100 ᱥᱮᱨᱢᱟ ᱵᱚᱱ ᱢᱟᱱᱟᱣᱮᱫᱼᱟ, ᱠᱟᱹᱦᱤ ᱱᱟ ᱠᱟᱹᱦᱤ ᱜᱩᱨᱩ ᱜᱚᱢᱠᱮ ᱛᱤᱠᱤᱱᱟᱜ ᱱᱚᱰᱮ ᱡᱟᱦᱟᱸ ᱠᱩᱠᱢᱩ ᱛᱟᱦᱮᱸ ᱠᱟᱱᱟ, ᱚᱱᱟ ᱫᱚ ᱠᱟᱹᱦᱤ ᱵᱚᱱ ᱮᱨᱮᱲ ᱦᱚᱴᱚ ᱠᱟᱜ ᱠᱟᱱ ᱞᱮᱠᱟ, ᱪᱮ ᱛᱮᱦᱮᱧ ᱜᱩᱨᱩ ᱜᱚᱢᱠᱮ ᱛᱤᱠᱤᱱ ᱫᱚ ᱛᱮᱦᱮᱧ ᱵᱚᱱ ᱦᱤᱲᱤᱧᱮᱫ ᱠᱤᱱ ᱞᱮᱠᱟᱱᱟᱜ ᱠᱟᱛᱷᱟ ᱦᱤᱡᱩᱜᱚᱜ ᱠᱟᱱᱟ᱾ ᱛᱮᱦᱮᱧ ᱟᱭᱢᱟ ᱴᱚᱴᱷᱟ ᱨᱮ ᱥᱟᱱᱟᱢ ᱦᱚᱲ ᱵᱚᱱ ᱥᱮᱴᱮᱨ ᱟᱠᱟᱱᱟ, ᱥᱟᱹᱨᱤ ᱚᱞᱪᱤᱠᱤ 100 ᱥᱮᱨᱢᱟ ᱵᱚᱱ ᱢᱟᱱᱟᱣᱮᱫᱼᱟ᱾ ᱛᱚᱵᱮ ᱟᱭᱢᱟ ᱦᱚᱲ ᱫᱚ ᱱᱚᱣᱟ ᱠᱚ ᱡᱤᱱᱤᱥ ᱦᱚᱸ ᱱᱤᱛ ᱫᱷᱟᱹᱨᱤᱡ ᱦᱚᱸ ᱵᱟᱝ ᱜᱮ ᱥᱮᱴᱮᱨ ᱟᱠᱚ ᱠᱟᱱᱟ ᱪᱮ ᱵᱟᱝ ᱠᱚ ᱵᱟᱲᱟᱭᱟ᱾ ᱛᱮᱦᱮᱧ ᱱᱚᱣᱟ ᱡᱟᱭᱜᱟ ᱨᱮ ᱯᱨᱮᱥ ᱢᱤᱰᱤᱭᱟ ᱵᱟᱹᱱᱩᱜ ᱠᱚᱣᱟ, ᱛᱮᱦᱮᱧ ᱱᱚᱣᱟ ᱡᱟᱭᱜᱟ ᱨᱮ ᱛᱮᱦᱮᱧ ᱟᱭᱢᱟ ᱜᱟᱹᱠᱷᱩᱲᱤᱭᱟᱹ ᱠᱚ ᱡᱟᱦᱟᱸᱭ ᱠᱚ ᱚᱞᱪᱤᱠᱤ ᱤᱫᱤ ᱠᱟᱛᱮ ᱛᱮᱦᱮᱧ ᱡᱤᱵᱚᱱ ᱵᱷᱳᱨ ᱟᱠᱚ ᱚᱱᱟ ᱚᱞᱪᱤᱠᱤ ᱠᱷᱟᱹᱛᱤᱨ ᱪᱟᱹᱠᱨᱤ ᱱᱚᱠᱨᱤ ᱵᱟᱹᱜᱤ ᱠᱟᱛᱮ ᱛᱮᱦᱮᱧ ᱪᱤᱠᱤ ᱟᱱᱫᱳᱞᱚᱱ ᱨᱮ ᱪᱮ ᱵᱷᱟᱥᱟ ᱟᱱᱫᱳᱞᱚᱱ ᱨᱮ ᱱᱩᱠᱩ ᱠᱚ ᱥᱮᱞᱮᱫ ᱠᱚ ᱛᱟᱦᱮᱸ ᱠᱟᱱᱟ, ᱱᱩᱠᱩ ᱠᱚ ᱵᱟᱹᱱᱩᱜ ᱟᱠᱟᱫ ᱠᱚᱣᱟ᱾ ᱠᱟᱹᱦᱤ ᱱᱟ ᱠᱟᱹᱦᱤ ᱱᱚᱰᱮ ᱚᱞᱪᱤᱠᱤ 100 ᱥᱮᱨᱢᱟ ᱵᱚᱱ ᱢᱟᱱᱟᱣᱮᱫᱼᱟ ᱥᱟᱹᱨᱤᱜᱮ᱾ ᱛᱚ ᱮᱱᱠᱷᱟᱱ ᱜᱩᱨᱩ ᱜᱚᱢᱠᱮᱭᱟᱜ ᱟᱡᱟᱜ ᱚᱯᱚᱢᱟᱱ ᱞᱮᱠᱟᱱᱟᱜ ᱠᱟᱛᱷᱟ ᱦᱚᱸ ᱱᱚᱰᱮ ᱠᱟᱛᱷᱟ ᱨᱮ ᱥᱟᱵ ᱨᱟᱠᱟᱵᱼᱟ, ᱱᱚᱣᱟ ᱢᱮᱱ ᱦᱚᱸ ᱯᱟᱞᱮ ᱵᱟᱝᱜᱮ ᱵᱩᱞᱩᱜᱚᱜᱼᱟ᱾ ᱡᱟᱦᱟᱸ ᱞᱮᱠᱟ ᱥᱤᱫᱷᱟᱹ ᱜᱩᱨᱩ ᱜᱚᱢᱠᱮ ᱫᱚᱵᱚ ᱧᱩᱛᱩᱢ ᱛᱮ ᱚᱞᱪᱤᱠᱤ ᱛᱮᱦᱮᱧ 100 ᱥᱮᱨᱢᱟ ᱵᱚᱱ ᱢᱟᱱᱟᱣᱟ, ᱠᱤᱱᱛᱩ ᱜᱩᱨᱩ ᱜᱚᱢᱠᱮ ᱵᱚᱱ ᱚᱯᱚᱢᱟᱱᱮ ᱠᱟᱱ ᱞᱮᱠᱟ ᱱᱚᱣᱟ ᱥᱤᱫᱷᱟᱹ ᱥᱯᱚᱥᱴᱚ ᱵᱟᱲᱟᱭ ᱧᱟᱢᱚᱜ ᱠᱟᱱᱟ᱾ ᱜᱚᱢᱠᱮ, ᱛᱮᱦᱮᱧ ᱢᱩᱪᱟᱹᱫ ᱠᱟᱛᱷᱟ ᱠᱩᱠᱞᱤ ᱦᱤᱡᱩᱜ ᱠᱟᱱᱟ, ᱠᱩᱠᱞᱤ ᱦᱤᱡᱩᱜᱚᱜ ᱠᱟᱱᱟ ᱛᱮᱦᱮᱧ ᱟᱹᱵᱤᱱᱟᱜ ᱢᱚᱪᱟ ᱠᱷᱚᱱ ᱦᱚᱸ᱾ ᱜᱚᱢᱠᱮ, ᱢᱟ ᱞᱟᱹᱭ ᱵᱤᱱ᱾ ᱠᱟᱛᱷᱟ ᱫᱚ ᱱᱚᱣᱟ, ᱱᱩᱱ ᱢᱟᱨᱟᱝ ᱯᱨᱳᱜᱨᱟᱢ ᱦᱩᱭᱩᱜ ᱠᱟᱱᱟ, ᱥᱟᱭᱤᱰ ᱨᱮ ᱠᱳᱱᱳ ᱵᱮᱱᱟᱨ ᱵᱟᱝ ᱧᱮᱞᱚᱜ ᱠᱟᱱᱟ, ᱡᱟᱦᱟᱸ ᱨᱮ ᱚᱞᱪᱤᱠᱤ ᱛᱮ ᱜᱩᱨᱩ ᱜᱚᱢᱠᱮ ᱪᱮᱫ ᱠᱚᱭ ᱞᱟᱹᱭ ᱠᱟᱫᱟ᱾ ᱱᱚᱜᱼᱚᱭ ᱡᱮᱢᱚᱱᱮ ᱞᱟᱹᱭ ᱫᱟ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ, ᱢᱤᱨᱩ ᱪᱮᱬᱮ ᱨᱟᱜᱽ ᱫᱟᱫᱟ ᱫᱟᱭᱟ ᱦᱟᱭᱟ ᱜᱮ", ᱦᱚᱸᱜᱼᱚ ᱱᱚᱝᱠᱟᱱᱟᱜ ᱠᱤ ᱣᱟᱨᱰ᱾ ᱟᱨᱦᱚᱸ ᱞᱟᱹᱭ ᱞᱮᱫᱟ, "ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢ ᱨᱮᱢ ᱟᱫ ᱨᱮ, ᱟᱢ ᱦᱚᱸᱢ ᱟᱫᱚᱜ᱾" ᱚᱱᱟ ᱜᱩᱨᱩ ᱜᱚᱢᱠᱮᱭᱟᱜ ᱵᱟণᱤ, ᱡᱟᱦᱟᱸ ᱠᱚᱫᱚ ᱢᱮᱥᱮᱡᱽ, ᱱᱚᱣᱟ ᱠᱚᱛᱚ ᱯᱟᱥᱱᱟᱣ ᱫᱚᱨᱠᱟᱨ ᱠᱟᱱᱟ ᱜᱩᱨᱩ ᱜᱚᱢᱠᱮᱭᱟᱜ ᱪᱷᱚᱵᱤ ᱥᱚᱢᱮᱛ ᱛᱮ᱾ ᱮᱵᱚᱝ ᱚᱞᱪᱤᱠᱤ ᱛᱮ ᱠᱳᱱᱳ ᱵᱮᱱᱟᱨ ᱵᱟᱞᱮ ᱧᱮᱞ ᱧᱟᱢ ᱮᱫᱟ᱾ ᱱᱚᱜᱼᱚ ᱱᱟ ᱟᱹᱰᱤ ᱫᱩᱠ ᱵᱩᱡᱷᱟᱹᱜ ᱠᱟᱱᱟ, ᱡᱷᱚᱛᱚ ᱦᱤᱱᱫᱤ ᱛᱮᱠᱚ ᱤᱭᱟᱹ ᱠᱮᱫᱟ᱾ ᱛᱟᱦᱚᱞᱮ ᱱᱚᱣᱟ ᱫᱚ ᱪᱮᱫ ᱦᱩᱭᱩᱜ ᱠᱟᱱᱟ? ᱱᱚᱣᱟ ᱠᱤ ᱚᱞᱪᱤᱠᱤ ᱨᱮᱱᱟᱜ 100 ᱥᱮᱨᱢᱟ ᱵᱚᱱ ᱢᱟᱱᱟᱣ ᱮᱫᱟ, ᱥᱮ ᱫᱮᱵᱽᱱᱟᱜᱚᱨᱤ ᱨᱮᱱᱟᱜ ᱥᱟᱱᱛᱟᱲᱤ ᱵᱷᱟᱨᱥᱮᱱ ᱵᱚᱱ ᱯᱟᱲᱦᱟᱣ ᱮᱫᱟ? ᱱᱚᱜᱼᱚ ᱱᱟ ᱢᱤᱫᱴᱟᱝ ᱠᱩᱠᱞᱤ ᱨᱟᱠᱟᱵ ᱠᱟᱱᱟ᱾ ᱮᱵᱚᱝ ᱛᱮᱦᱮᱧ ᱢᱤᱱᱤᱥᱴᱨᱤ ᱚᱯᱷ ᱠᱟᱞᱪᱟᱨᱟᱞ ᱮᱯᱷᱮᱭᱟᱨᱥ ᱩᱱᱠᱩ ᱴᱟᱠᱟ ᱠᱚ ᱠᱷᱚᱨᱪᱟᱭᱮᱫᱟ, ᱨᱟᱥᱴᱨᱚᱯᱚᱛᱤ ᱱᱚᱣᱟᱭ ᱱᱤᱨᱫᱮᱥ ᱟᱠᱟᱫ ᱠᱚᱣᱟ, ᱵᱷᱟᱜᱮ ᱠᱟᱛᱷᱟ᱾ ᱢᱮᱱᱠᱷᱟᱱ ᱱᱚᱣᱟ ᱯᱨᱚᱯᱟᱨ ᱤᱭᱩᱴᱤᱞᱟᱭᱡᱮᱥᱚᱱ ᱵᱟᱝ ᱦᱩᱭᱩᱜ ᱠᱟᱱᱟ᱾ ᱯᱷᱚᱞᱮ ᱪᱮᱫ ᱪᱤᱠᱟᱹᱜ ᱠᱟᱱᱟ? ᱡᱟᱦᱟᱸ ᱡᱚᱥ ᱠᱟᱛᱮ ᱱᱟᱜ ᱠᱷᱟᱡ ᱨᱟᱥᱴᱨᱚᱯᱚᱛᱤ ᱢᱮᱰᱟᱢ ᱱᱚᱣᱟ ᱠᱚ ᱥᱩᱡᱳᱜᱽ ᱮ ᱮᱢᱟᱫ ᱵᱚᱱᱟ, ᱱᱚᱣᱟ ᱟᱵᱚ ᱥᱚᱝᱜᱚᱴᱷᱚᱠ ᱵᱟᱝ ᱠᱚ ᱵᱮᱵᱚᱦᱟᱨ ᱫᱟᱲᱮᱭᱟᱫᱟ᱾ ᱮᱸᱰᱮᱠᱷᱟᱱ ᱥᱤᱫᱷᱟᱹ ᱢᱮᱱ ᱜᱟᱱᱚᱜᱚᱜᱼᱟ, ᱡᱟᱦᱟᱸ ᱞᱮᱠᱟ ᱪᱟᱞᱟᱣᱮᱱ ᱫᱷᱟᱣ, ᱢᱮᱱᱫᱚ 2025 ᱥᱟᱞ ᱨᱮ ᱧᱮᱞ ᱞᱮᱱᱟ, ᱟᱭᱢᱟ ᱜᱚᱴᱟᱝ ᱡᱟᱭᱜᱟ ᱨᱮ, ᱟᱭᱢᱟ ᱜᱚᱴᱟᱝ ᱴᱚᱴᱷᱟ ᱨᱮ ᱛᱮᱦᱮᱧ 100 ᱥᱮᱨᱢᱟ ᱠᱚ ᱢᱟᱱᱟᱣ ᱠᱮᱫ ᱛᱟᱦᱮᱸᱫ᱾ ᱴᱷᱤᱠ ᱚᱱᱠᱟ ᱜᱮ ᱡᱟᱦᱟᱸ ᱞᱮᱠᱟ ᱥᱚᱨᱠᱟᱨ ᱛᱟᱹᱨᱤᱛᱮ ᱪᱟᱞᱟᱜ ᱠᱟᱱ ᱡᱟᱦᱟᱸ ᱛᱤᱱᱟᱹᱜ ᱜᱮ 100 ᱥᱮᱨᱢᱟ ᱢᱟᱱᱟᱣ ᱟᱠᱟᱱᱟ, ᱟᱭᱢᱟ ᱴᱚᱴᱷᱟ ᱨᱮᱜᱮ ᱛᱮᱦᱮᱧ ᱫᱮᱵᱽᱱᱟᱜᱽᱨᱤ ᱦᱩᱭᱩᱜ ᱠᱟᱱᱟ, ᱚᱞᱪᱤᱠᱤ ᱨᱮᱱᱟᱜ ᱪᱤᱛᱟᱹᱨ ᱵᱟᱝ ᱡᱷᱟᱞᱠᱟᱜ ᱠᱟᱱᱟ᱾ ᱜᱩᱨᱩ ᱜᱚᱢᱠᱮ ᱛᱟᱹᱠᱤᱱ ᱚᱞ ᱟᱠᱟᱱ ᱢᱤᱫ ᱵᱟᱨ ᱡᱟᱦᱟᱸ ᱞᱮᱠᱟ ᱜᱮ ᱚᱱᱚᱬᱦᱮ ᱠᱚ ᱢᱮᱱᱟᱜ ᱟᱠᱟᱫᱟ, ᱡᱟᱦᱟᱸ ᱢᱚᱱᱮ ᱢᱩᱦᱤᱛᱟᱭ ᱥᱮ ᱥᱟᱱᱟᱢ ᱦᱚᱲ ᱚᱱᱟᱨᱮ ᱟᱵᱚᱣᱟᱜ ᱜᱟᱹᱦᱤᱨ ᱯᱟᱹᱛᱭᱟᱹᱣ ᱢᱮᱱᱟᱜ ᱟᱠᱟᱫᱟ, ᱪᱮ ᱟᱹᱠᱤᱱᱟᱜ ᱚᱱᱟ ᱵᱟᱬᱤ ᱛᱮ ᱛᱮᱦᱮᱧ ᱥᱟᱱᱟᱢ ᱦᱚᱲᱟᱜ ᱢᱚᱱᱮ ᱞᱚᱦᱚᱫ ᱠᱟᱛᱮ ᱛᱮᱦᱮᱧ ᱟᱹᱠᱤᱱᱟᱜ ᱰᱟᱦᱟᱨ ᱛᱮᱵᱚᱱ ᱯᱟᱸᱡᱟ ᱟᱠᱟᱫ ᱦᱚᱲ ᱥᱟᱱᱟᱢ ᱦᱚᱲ ᱠᱚ ᱯᱟᱸᱡᱟ ᱟᱠᱟᱫᱟ᱾ ᱜᱚᱢᱠᱮ, ᱮᱱᱛᱮ ᱠᱷᱟᱱ ᱢᱩᱪᱟᱹᱫ ᱠᱩᱠᱞᱤ ᱞᱤᱧ ᱦᱤᱡᱩᱜᱚᱜᱼᱟ᱾ ᱛᱮᱦᱮᱧ ᱫᱤᱞᱞᱤ ᱠᱷᱚᱱ ᱟᱨ ᱱᱚᱣᱟ ᱡᱟᱦᱟᱸ 100 ᱥᱮᱨᱢᱟ ᱥᱮᱞᱤᱵᱨᱮᱥᱚᱱ ᱠᱷᱚᱱ ᱟᱹᱵᱤᱱ ᱚᱠᱟ ᱞᱮᱠᱟ ᱥᱟᱸᱫᱮᱥ ᱥᱮᱴᱮᱨ ᱥᱟᱱᱟ ᱵᱮᱱᱟ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱥᱟᱶᱛᱮ ᱵᱤᱨᱵᱟᱦᱟ ᱞᱟᱭᱤᱵᱷ ᱟᱨ ᱱᱚᱣᱟ ᱨᱟᱦᱟ ᱨᱟᱦᱞᱟ ᱰᱤᱡᱤᱴᱟᱞ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱩᱱᱠᱩ ᱠᱚ ᱞᱟᱹᱜᱤᱫ ᱟᱨ ᱥᱟᱱᱟᱢ ᱧᱮᱧᱮᱞᱤᱭᱟᱹ ᱠᱚ ᱞᱟᱹᱜᱤᱫ ᱚᱠᱟ ᱞᱮᱠᱟ ᱥᱟᱸᱫᱮᱥ ᱛᱟᱦᱮᱱᱟ? ᱥᱟᱸᱫᱮᱥ ᱫᱚ ᱱᱤᱭᱟᱹ ᱜᱮ ᱛᱟᱦᱮᱱᱟ, ᱥᱟᱱᱟᱢ ᱠᱟᱹᱢᱤ ᱨᱮᱜᱮ ᱮᱴᱠᱮᱴᱚᱬᱮ ᱫᱚ ᱛᱟᱦᱮᱱᱟ, ᱛᱚᱦᱚᱫ ᱦᱟᱲᱟᱜ ᱦᱚᱸ ᱛᱟᱦᱮᱱᱟ, ᱢᱮᱱᱠᱷᱟᱱ ᱛᱟᱲᱟᱢ ᱫᱚ ᱟᱞᱚᱵᱚᱱ ᱵᱟᱹᱜᱤ ᱢᱟ᱾ ᱛᱮᱦᱮᱧᱟᱜ ᱱᱚᱣᱟ ᱱᱟᱥᱮᱱᱟᱜ ᱛᱚᱦᱚᱫ ᱦᱟᱲᱟᱜ ᱵᱚᱱ ᱧᱟᱢ ᱟᱠᱟᱫᱟ, ᱡᱷᱚᱛᱚ ᱦᱚᱲᱟᱜ ᱢᱚᱱᱮ ᱵᱟᱝ ᱛᱤᱨᱯᱤᱫ ᱟᱠᱟᱱᱟ᱾ ᱠᱟᱨᱚᱱ ᱱᱚᱰᱮᱱ ᱫᱤᱞᱞᱤ ᱨᱮᱱ ᱠᱚᱦᱚᱸ ᱟᱹᱰᱤ ᱜᱮ ᱠᱟᱹᱡ ᱠᱟᱹᱦᱤᱥ ᱠᱚ ᱤᱧ ᱴᱷᱮᱱ ᱠᱚ ᱞᱟᱹᱭ ᱟᱠᱟᱫᱟ᱾ ᱱᱚᱰᱮ ᱛᱤᱱᱟᱹᱜ ᱦᱚᱲ ᱠᱚ ᱦᱮᱡ ᱟᱠᱟᱱᱟ, ᱡᱷᱚᱛᱚ ᱦᱚᱲ ᱜᱮ ᱪᱟ ᱧᱩ ᱴᱷᱮᱱ ᱠᱚ ᱡᱚᱦᱟᱨ ᱠᱟᱛᱮ ᱠᱚ ᱱᱮᱦᱚᱨᱟᱹᱧ ᱠᱟᱱᱟ, "ᱜᱚᱢᱠᱮ ᱵᱷᱟᱜᱮ ᱠᱟᱱᱟ, ᱦᱮᱡ ᱠᱟᱱᱟ", ᱜᱚᱴᱟ ᱜᱮᱠᱚ ᱫᱚᱢᱮ ᱛᱷᱩᱛᱤ ᱠᱟᱨᱵᱟᱨᱟᱣᱟᱹᱧ ᱠᱟᱱᱟ᱾ ᱠᱤᱱᱛᱩ ᱛᱟᱭᱚᱢ ᱛᱮ ᱟᱫᱚ ᱠᱚ ᱢᱤᱛᱟᱹᱧ ᱠᱟᱱᱟ, "ᱟᱢ ᱛᱚ ᱰᱟᱭᱟᱥ ᱨᱮᱦᱚᱸ ᱵᱟᱞᱮ ᱧᱮᱞ ᱧᱟᱢ ᱞᱮᱫ ᱢᱮᱭᱟ᱾" ᱟᱫᱚ ᱴᱷᱤᱠ ᱜᱮᱭᱟ, ᱚᱱᱟ ᱫᱚ ᱡᱟᱦᱟᱸ ᱜᱮ ᱦᱩᱭ ᱠᱟᱱᱟ ᱵᱷᱟᱜᱮ ᱜᱮ ᱛᱟᱵᱚᱱᱟ᱾ ᱟᱫᱚ ᱱᱚᱰᱮᱱᱟᱜ ᱠᱷᱟᱡ ᱡᱟᱦᱟᱸ ᱠᱷᱚᱵᱚᱨᱤᱧ ᱟᱸᱡᱚᱢ ᱠᱮᱫᱟ, ᱟᱵᱚ ᱫᱤᱞᱞᱤ ᱨᱮᱱ ᱡᱟᱦᱟᱸᱭ ᱠᱚ ᱚᱨᱜᱟᱱᱟᱭᱡᱟᱨ ᱵᱷᱟᱜᱮ ᱵᱷᱟᱜᱮ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱞᱟᱹᱭᱮᱫ ᱛᱟᱠᱚᱣᱟ, ᱢᱮᱱᱠᱷᱟᱱ ᱡᱷᱚᱛᱚ ᱜᱮ ᱟᱠᱚᱣᱟᱜ ᱠᱟᱹᱦᱤᱥ ᱠᱚ ᱥᱚᱫᱚᱨ ᱟᱠᱟᱫᱟ᱾ ᱤᱧ ᱯᱷᱳᱱ ᱠᱟᱛᱮ ᱠᱚ ᱢᱤᱛᱟᱹᱧ ᱠᱟᱱᱟ, "ᱜᱚᱢᱠᱮ, ᱟᱫᱚ ᱟᱞᱮ ᱫᱚ", ᱤᱧ ᱱᱟᱜ ᱠᱷᱟᱡ ᱯᱷᱳᱱ ᱛᱮ ᱦᱚᱧ ᱠᱩᱞᱤᱭᱮᱫ ᱠᱚᱣᱟ, "ᱟᱯᱮ ᱵᱟᱯᱮ ᱦᱮᱡ ᱞᱮᱱ ᱫᱚ?" ᱟᱫᱚ ᱫᱟ, "ᱟᱞᱮ ᱫᱚ ᱠᱟᱹᱡ ᱞᱮ ᱠᱟᱹᱦᱤᱥ ᱠᱟᱱᱟᱞᱮ, ᱟᱹᱲᱤᱥ ᱠᱟᱱᱟ, ᱪᱮᱫᱟᱜ?" ᱟᱞᱮ ᱛᱟᱭᱚᱢ ᱛᱮᱠᱚ ᱢᱮᱛᱟᱫ ᱞᱮᱭᱟ, "ᱵᱟᱝ, ᱟᱯᱮ ᱫᱚ ᱟᱫᱚ ᱵᱟᱞᱮ ᱱᱮᱣᱛᱟᱭᱮᱫ ᱯᱮᱭᱟ, ᱟᱫᱚ ᱱᱚᱝᱠᱟ ᱵᱟᱝ ᱵᱟᱠᱚ", ᱟᱫᱚᱧ ᱞᱟᱹᱭᱫᱟ, "ᱚᱱᱟ ᱫᱚ ᱚᱦᱚᱧ ᱠᱚᱱᱯᱷᱟᱨᱢ ᱠᱮ ᱛᱟᱯᱮᱭᱟ, ᱥᱟᱹᱨᱤ ᱥᱮ ᱱᱟᱥᱮ ᱠᱟᱱᱟ, ᱛᱚᱵᱮ ᱯᱮ ᱩᱥᱟᱹᱫ ᱠᱟᱱᱟ, ᱱᱤᱭᱟᱹ ᱫᱚᱧ ᱵᱩᱡᱽ ᱠᱮᱫᱟ᱾" ᱟᱫᱚ ᱦᱳᱭ, ᱚᱱᱟ ᱠᱟᱹᱡ ᱞᱮ ᱩᱥᱟᱹᱫ ᱧᱚᱜ ᱠᱟᱱᱟ᱾ ᱛᱚ ᱡᱟᱭᱦᱳᱠ, ᱦᱮᱸ, ᱢᱟᱱᱮ ᱥᱟᱝᱜᱚᱴᱷᱚᱱᱤᱠ ᱵᱷᱟᱵᱮ ᱫᱚ ᱵᱟᱞᱮ ᱦᱤᱡᱩᱜ ᱨᱮᱦᱚᱸ, ᱡᱟᱦᱟᱸ ᱤᱱᱰᱤᱵᱷᱤᱡᱩᱣᱟᱞ ᱠᱚ ᱪᱟᱞᱟᱜᱼᱟ, ᱟᱞᱮ ᱫᱚ ᱚᱱᱟ ᱫᱚ ᱵᱟᱞᱮ ᱵᱟᱫᱷᱟ ᱠᱚᱣᱟ᱾ ᱪᱮᱫᱟᱜ ᱥᱮ ᱜᱩᱨᱩ ᱜᱚᱢᱠᱮ ᱱᱩᱱ ᱢᱟᱨᱟᱝ ᱠᱟᱹᱢᱤ ᱠᱟᱱᱟ, ᱟᱵᱚᱣᱟᱜ ᱠᱟᱱ ᱜᱮᱭᱟ᱾ ᱟᱫᱚ ᱡᱟᱦᱟᱸ ᱠᱟᱨᱚᱱ ᱛᱮᱜᱮ ᱢᱤᱫᱴᱟᱝ ᱥᱟᱯᱲᱟᱣ ᱠᱚᱢᱤᱴᱤ ᱥᱟᱶ ᱵᱷᱟᱜᱮ ᱞᱮᱠᱟ ᱦᱚᱭᱛᱳ ᱵᱟᱞᱮ ᱜᱟᱯᱟᱱ ᱟᱠᱟᱱᱟ᱾ ᱟᱫᱚ ᱟᱯᱮ ᱯᱮ ᱦᱮᱡ ᱟᱠᱟᱱᱟ ᱵᱷᱟᱜᱮ ᱜᱮ, ᱟᱫᱚᱧ ᱞᱟᱹᱭᱫᱟ ᱧᱟᱯᱟᱢ ᱞᱮᱠᱷᱟᱱ ᱵᱷᱟᱜᱮ ᱠᱚᱜᱼᱟ ᱵᱚᱱ᱾ ᱟᱫᱚ ᱦᱮᱸ, ᱟᱫᱚ ᱱᱟᱜ ᱠᱷᱟᱡ ᱵᱟᱞᱮ ᱤᱭᱟᱹ ᱫᱟᱲᱮ ᱠᱟᱣᱫᱟ᱾ ᱟᱫᱚ ᱤᱧ ᱫᱚ ᱚᱱᱟ ᱥᱟᱸᱫᱮᱥᱤᱧ ᱮᱢᱟ, ᱟᱵᱚᱣᱟᱜ ᱜᱷᱟᱨᱚᱸᱡᱽ ᱠᱟᱱᱟ, ᱮᱴᱠᱮᱴᱚᱬᱮ ᱛᱟᱦᱮᱱ ᱜᱮᱭᱟ, ᱢᱮᱱᱠᱷᱟᱱ ᱮᱴᱠᱮᱴᱚᱬᱮ ᱠᱷᱟᱹᱛᱤᱨ ᱛᱮ ᱜᱷᱟᱨᱚᱸᱡᱽ ᱫᱚ ᱟᱞᱚᱵᱚᱱ ᱫᱟᱹᱲ ᱵᱟᱹᱜᱤᱭᱟᱜ ᱢᱟ᱾ ᱛᱮᱦᱮᱧ ᱢᱤᱫᱴᱟᱝ ᱵᱷᱩᱞ ᱟᱠᱟᱱᱟ, ᱜᱟᱯᱟ ᱟᱨ ᱢᱤᱫᱴᱟᱝ ᱵᱷᱟᱜᱮ ᱴᱷᱤᱠ ᱠᱟᱹᱢᱤ ᱠᱟᱛᱮ ᱱᱚᱣᱟ ᱵᱚᱱ ᱫᱟᱯᱟᱞᱟ, ᱟᱨᱦᱚᱸ ᱢᱟᱨᱟᱝ ᱧᱚᱜ ᱵᱚᱱ ᱥᱟᱯᱲᱟᱣᱟ, ᱟᱵᱚ ᱱᱚᱣᱟ ᱱᱟᱜᱟᱢ ᱵᱚᱱ ᱥᱟᱵ ᱨᱟᱠᱟᱵ ᱟᱠᱚᱣᱟ᱾ ᱟᱫᱚ ᱱᱚᱰᱮ ᱦᱚᱭᱛᱳ ᱡᱟᱦᱟᱸᱭ ᱜᱮ ᱦᱚᱭᱛᱳ ᱠᱟᱹᱡ ᱠᱚ ᱤᱭᱟᱹ ᱟᱠᱟᱫ ᱠᱷᱟᱱ, ᱠᱟᱹᱡ ᱠᱚ ᱮᱛᱚᱢ ᱠᱚᱸᱭᱮ ᱟᱠᱟᱫ ᱠᱷᱟᱱ, ᱱᱩᱠᱩ ᱦᱚᱸᱵᱚᱱ ᱤᱠᱟᱹ ᱠᱟᱠᱚᱣᱟ᱾ ᱠᱟᱨᱚᱱ ᱡᱟᱦᱟᱸ ᱢᱤᱫᱴᱟᱝ ᱠᱚ ᱥᱟᱯᱲᱟᱣ ᱟᱠᱟᱫ ᱛᱟᱵᱚᱱᱟ, ᱴᱷᱤᱠ ᱜᱮᱭᱟ, ᱢᱮᱱᱠᱷᱟᱱ ᱟᱵᱚ ᱟᱞᱚᱵᱚᱱ ᱦᱚᱛᱟᱥᱚᱜ ᱢᱟ᱾ ᱟᱵᱚ ᱡᱩᱫᱤ ᱨᱤᱦᱤᱴ ᱟᱛᱮ ᱵᱚᱱ ᱠᱟᱹᱢᱤᱭᱟ, ᱴᱷᱤᱠ ᱵᱷᱟᱜᱮ ᱴᱷᱤᱠ ᱜᱮᱵᱚᱱ ᱥᱟᱵ ᱨᱟᱠᱟᱵ ᱫᱟᱲᱮᱭᱟᱜᱼᱟ᱾ ᱠᱟᱨᱚᱱ ᱥᱟᱱᱛᱟᱲ ᱵᱟᱠᱚ ᱞᱟᱹᱭᱫᱟ, ᱚᱞᱪᱤᱠᱤ of the Santal, by the Santal and for the Santal. ᱚᱱᱠᱟᱜᱮ ᱥᱟᱱᱛᱟᱲᱤ ᱦᱚᱸ of the Santal, by the Santal and for the Santal. ᱛᱟᱦᱞᱮ ᱱᱚᱜᱼᱚ ᱱᱚᱣᱟ ᱠᱷᱚᱱ ᱟᱞᱚᱵᱚᱱ ᱥᱟᱦᱟᱜ ᱢᱟ᱾ ᱛᱮᱦᱮᱧ ᱵᱷᱟᱨᱚᱛ ᱫᱤᱥᱚᱢ ᱨᱮ ᱥᱟᱱᱛᱟᱲᱤ ᱜᱮ ᱮᱠᱢᱟᱛᱨᱚ ᱯᱟᱹᱨᱥᱤ ᱡᱟᱦᱟᱸᱭᱟᱜ ᱱᱤᱡᱚᱥᱥᱚ ᱞᱤᱯᱤ ᱢᱮᱱᱟᱜ ᱛᱟᱭᱟ ᱟᱨ ᱡᱟᱦᱟᱸ ᱮᱠᱢᱟᱛᱨᱚ ᱴᱨᱟᱭᱵᱮᱞ ᱞᱮᱝᱜᱩᱭᱮᱡᱽ ᱡᱟᱦᱟᱸ ᱫᱚ ᱮᱴᱟᱜ ᱞᱮᱝᱜᱩᱭᱮᱡᱽ ᱥᱟᱶ ᱢᱤᱫᱴᱟᱝ ᱢᱟᱹᱪᱤ ᱨᱮ ᱫᱩᱲᱩᱵ ᱫᱟᱲᱮ ᱠᱟᱣᱫᱟᱭ᱾ ᱠᱟᱡᱮ ᱱᱚᱛᱮ ᱫᱤᱥᱟᱹ ᱠᱟᱛᱮ ᱥᱟᱱᱟᱢᱟᱜ ᱮᱛᱚᱢ ᱠᱚᱸᱭᱮ ᱧᱮᱞ ᱥᱚᱡᱷᱮ ᱠᱟᱛᱮ, ᱥᱟᱵ ᱥᱚᱡᱷᱮ ᱠᱟᱛᱮ ᱟᱵᱚ ᱞᱟᱦᱟ ᱢᱟᱨᱥᱟᱞ ᱰᱟᱦᱟᱨ ᱛᱮᱵᱚᱱ ᱞᱟᱦᱟ ᱤᱫᱤᱜ ᱢᱟ᱾ ᱟᱭᱢᱟ ᱥᱟᱨᱦᱟᱣ᱾ ᱛᱮᱦᱮᱧᱟᱜ ᱱᱚᱣᱟ ᱠᱷᱟᱴᱚ ᱜᱟᱞᱚᱪ ᱱᱚᱰᱮ ᱜᱮᱵᱚᱱ ᱛᱷᱩᱠᱟᱹᱢᱮᱜᱼᱟ᱾ ᱤᱧ ᱥᱟᱞᱟᱜ ᱠᱮᱢᱨᱟᱢᱮᱱ ᱡᱳᱜᱮᱱᱫᱨᱚ ᱥᱟᱶ ᱤᱧ ᱜᱮ ᱠᱨᱤᱥᱱᱟ ᱢᱟᱱᱰᱤ᱾ ᱡᱚᱦᱟᱨ᱾